ᱱᱚᱣᱟ ᱫᱤᱥᱚᱢ ᱨᱮ ᱡᱮᱛᱮ ᱠᱷᱚᱱ ᱥᱚᱨᱮᱥ ᱵᱮᱵᱚᱥᱛᱷᱟ ᱠᱟᱱᱟ᱾ ᱢᱟᱱᱮ ᱱᱩᱱᱟᱹᱜ ᱥᱚᱨᱮᱥ ᱵᱮᱵᱚᱥᱛᱷᱟ ᱠᱟᱱᱟ, ᱱᱚᱣᱟ ᱵᱮᱵᱚᱥᱛᱷᱟ ᱫᱩᱱᱤᱭᱟᱹ ᱨᱮᱱ ᱦᱚᱲ ᱠᱚ ᱢᱟᱱᱟᱣᱟ ᱟᱨ ᱠᱚ ᱥᱟᱨᱦᱟᱣᱟ᱾ ᱟᱵᱚ ᱚᱱᱟ ᱵᱮᱵᱚᱥᱛᱷᱟ ᱪᱟᱞᱟᱣ ᱦᱚᱲ ᱠᱟᱱᱟ ᱵᱚᱱ᱾ ᱛᱚ ᱛᱮᱦᱮᱧ ᱚᱱᱟ ᱵᱮᱵᱚᱥᱛᱷᱟ ᱨᱮᱱᱟᱜ ᱜᱮ ᱟᱹᱞᱤᱧ ᱞᱤᱧ ᱞᱟᱹᱭᱟ ᱛᱟᱵᱚᱱ᱾ ᱟᱨ ᱚᱱᱟ ᱵᱮᱵᱚᱥᱛᱷᱟ ᱪᱤᱠᱟ ᱵᱚᱱ ᱦᱟᱨᱟ ᱵᱩᱨᱩᱭᱟ, ᱪᱤᱠᱟ ᱵᱚᱱ ᱵᱟᱧᱪᱟᱣᱟ, ᱚᱱᱟ ᱡᱤᱱᱤᱥ ᱟᱵᱚ ᱱᱤᱛᱚᱜ ᱟᱯᱮ ᱠᱚ ᱥᱟᱢᱟᱝ ᱨᱮ ᱢᱤᱢᱤᱫᱴᱟᱝ ᱠᱟᱛᱮ ᱱᱤᱥᱴᱟ ᱯᱩᱥᱴᱟ ᱞᱤᱧ ᱞᱟᱹᱭ ᱟᱯᱮᱭᱟ᱾ ᱟᱵᱚ ᱛᱮᱦᱮᱧ ᱡᱟᱦᱟᱸ ᱥᱟᱛᱟᱢ ᱱᱚᱰᱮ ᱢᱮᱱᱟᱜᱼᱟ, ᱱᱚᱣᱟ ᱨᱮ ᱟᱹᱛᱩ ᱚᱲᱟᱜ, ᱟᱹᱛᱩ ᱟᱠᱷᱲᱟ ᱵᱤᱪᱟᱹᱨ, ᱢᱟᱱᱮ ᱯᱟᱨᱚᱢᱯᱚᱨᱤᱠ ᱥᱣᱥᱟᱥᱚᱱ ᱵᱮᱵᱚᱥᱛᱷᱟ, ᱚᱛ ᱦᱟᱥᱟ, ᱵᱤᱨ ᱵᱩᱨᱩ, ᱫᱟᱜ ᱫᱟᱨᱮ, ᱦᱚᱠ ᱟᱹᱭᱫᱟᱹᱨᱤ, ᱫᱷᱚᱨᱚᱢ, ᱥᱮᱨᱣᱟ, ᱪᱤᱠᱤ ᱯᱟᱹᱨᱥᱤ, ᱞᱟᱭᱼᱞᱟᱠᱪᱟᱨ, ᱱᱚᱣᱟ ᱠᱚ ᱤᱫᱤ ᱠᱟᱛᱮ ᱵᱚᱱ ᱪᱟᱨᱪᱟᱭᱟ᱾ ᱛᱚ ᱱᱚᱣᱟ ᱠᱚ ᱛᱮᱦᱮᱧ ᱪᱮᱫ ᱞᱟᱹᱜᱤᱫ ᱵᱚᱱ ᱪᱟᱨᱪᱟᱭᱮᱫᱼᱟ, ᱱᱚᱣᱟ ᱯᱮ ᱵᱟᱲᱟᱭᱟ? ᱪᱮᱫ ᱫᱚᱨᱠᱟᱨ ᱯᱟᱲᱟᱣ ᱮᱱᱟ ᱛᱮᱦᱮᱧ ᱱᱚᱣᱟ ᱠᱚᱵᱚᱱ ᱪᱟᱨᱪᱟᱭᱮᱫᱼᱟ? ᱪᱮ ᱪᱟᱥᱵᱟᱥ ᱠᱚ ᱪᱟᱵᱟᱭᱮᱱ ᱠᱷᱟᱹᱛᱤᱨ ᱵᱚᱱ ᱪᱟᱨᱪᱟᱭᱮᱫᱼᱟ? ᱪᱮ ᱪᱮᱫ ᱡᱟᱦᱟᱱᱟᱜ ᱞᱟᱹᱠᱛᱤ ᱟᱠᱟᱱᱟ? ᱱᱚᱣᱟ ᱵᱚᱱ ᱵᱩᱡᱷᱟᱹᱣᱟ᱾ ᱛᱚ ᱛᱮᱦᱮᱧ ᱟᱹᱞᱤᱧ ᱯᱩᱨᱟᱹ ᱵᱷᱟᱨᱚᱛ ᱡᱟᱠᱟᱛ ᱨᱮ ᱱᱚᱝᱠᱟ ᱜᱮ ᱟᱹᱫᱤᱵᱟᱹᱥᱤ ᱠᱚ ᱪᱮᱸᱜᱷᱟ ᱪᱮᱛᱱᱟ ᱠᱚ ᱞᱟᱹᱜᱤᱫ ᱞᱤᱧ ᱠᱟᱹᱢᱤ ᱠᱟᱱᱟ᱾ ᱟᱨ ᱱᱚᱣᱟ ᱪᱮᱸᱜᱷᱟ ᱪᱮᱛᱱᱟ ᱠᱟᱹᱢᱤ ᱠᱟᱹᱢᱤ ᱛᱮ ᱟᱹᱞᱤᱧ ᱟᱹᱰᱤ ᱢᱟᱡᱷᱮ ᱢᱟᱡᱷᱮ ᱫᱚ ᱥᱚᱨᱠᱟᱨ ᱠᱚᱠᱚ ᱟᱹᱲᱤᱥ ᱟᱹᱞᱤᱧᱟ, ᱫᱤᱠᱩ ᱠᱚᱠᱚ ᱟᱹᱲᱤᱥᱚᱜᱼᱟ ᱡᱮ ᱱᱩᱭ ᱟᱹᱫᱤᱵᱟᱹᱥᱤ ᱪᱮᱸᱜᱷᱟᱭᱮᱫ ᱠᱚᱣᱟᱭ᱾ ᱡᱟᱦᱟᱸ ᱠᱟᱨᱚᱱ ᱛᱮ 2018 ᱨᱮ ᱩᱯᱟᱹᱞ ᱵᱟᱦᱟ ᱥᱚᱨᱠᱟᱨ ᱟᱹᱞᱤᱧ ᱢᱟᱨᱟᱝ ᱠᱮᱥ ᱨᱮ ᱟᱹᱞᱤᱧ ᱠᱮᱥ ᱠᱟᱛᱮ ᱡᱤᱦᱚᱞ ᱠᱮᱫ ᱞᱤᱧᱟ, 3 ᱥᱮᱨᱢᱟ ᱡᱤᱦᱚᱞ ᱨᱮ ᱫᱚᱦᱚ ᱠᱮᱫ ᱞᱤᱧᱟ᱾ ᱟᱨ ᱩᱱᱤ ᱱᱩᱱᱟᱹᱜ ᱮ ᱵᱚᱛᱚᱨᱮᱱᱟ ᱡᱮ ᱥᱚᱨᱠᱟᱨ ᱱᱚᱰᱮ ᱟᱡ 1 ᱤᱧᱪᱤ ᱦᱟᱥᱟ ᱵᱟᱭ ᱦᱟᱛᱟᱣ ᱫᱟᱲᱮᱭᱟᱜ᱾ ᱤᱱᱟᱹ ᱠᱷᱟᱱ ᱛᱤᱱᱟᱹᱜ ᱮ ᱵᱚᱛᱚᱨ ᱞᱮᱱᱟ, 1 ᱤᱧᱪᱤ ᱦᱟᱥᱟ ᱵᱟᱭ ᱦᱟᱛᱟᱣ ᱫᱟᱲᱮᱭᱟᱜ ᱟᱵᱚ ᱟᱹᱫᱤᱵᱟᱹᱥᱤᱭᱟᱜ ᱦᱟᱥᱟ᱾ ᱟᱨ 1400 ᱠᱟᱨᱳᱲ ᱴᱟᱠᱟ ᱛᱟᱭ ᱥᱚᱨᱠᱟᱨ ᱡᱟᱦᱟᱸᱭ ᱨᱟᱸᱪᱤ ᱨᱮ ᱦᱟᱹᱛᱤ ᱩᱰᱟᱹᱣ ᱠᱟᱱ ᱛᱟᱦᱮᱱᱚᱜᱼᱟᱭ, ᱱᱚᱣᱟ ᱠᱟᱹᱢᱤ ᱦᱚᱨᱟ ᱛᱟᱭ ᱯᱷᱮᱞ ᱮᱱᱟ᱾ ᱚᱱᱟ ᱫᱚ ᱪᱮᱫ ᱞᱟᱹᱜᱤᱫ? ᱡᱮ ᱟᱹᱫᱤᱵᱟᱹᱥᱤ ᱠᱚ ᱥᱤᱠᱷᱱᱟᱹᱛᱚᱜ ᱠᱟᱱᱟ ᱠᱚ, ᱟᱨ ᱠᱚ ᱥᱤᱠᱷᱱᱟᱹᱛᱚᱜ ᱠᱟᱱᱛᱮ ᱚᱱᱟ ᱠᱚ ᱨᱚᱲ, ᱟᱫᱚ ᱛᱮᱦᱮᱧ ᱟᱯᱮ ᱠᱚ ᱥᱟᱢᱟᱝ ᱨᱮ ᱚᱱᱠᱟᱱ ᱠᱟᱛᱷᱟ ᱠᱚᱜᱮ ᱞᱮ ᱞᱟᱹᱭ ᱟᱯᱮᱭᱟ, ᱡᱟᱦᱟᱸᱛᱮ ᱟᱯᱮ ᱦᱚᱸᱯᱮ ᱥᱤᱠᱷᱱᱟᱹᱛ ᱞᱮᱱᱠᱷᱟᱱ ᱟᱯᱮ ᱦᱚᱸ ᱛᱟᱭᱱᱚᱢ ᱯᱮ ᱩᱭᱦᱟᱹᱨᱟ, ᱱᱚᱣᱟ ᱢᱟᱭᱤᱱᱥ ᱟᱵᱚ ᱵᱚᱱ ᱦᱟᱛᱟᱣ ᱫᱟᱲᱮᱭᱟᱜᱼᱟ᱾ ᱱᱚᱣᱟ ᱡᱟᱦᱟᱸ ᱢᱟᱭᱤᱱᱥ ᱛᱮᱦᱮᱧ ᱯᱮ ᱧᱮᱞᱮᱜᱼᱟ, ᱱᱚᱣᱟ ᱢᱟᱭᱤᱱᱥ ᱫᱤᱠᱩ ᱠᱚ ᱦᱟᱛᱟᱣ ᱟᱠᱟᱫ, ᱯᱨᱟᱭᱵᱷᱮᱴ ᱠᱳᱢᱯᱟᱱᱤ᱾ ᱢᱚᱱᱮ ᱨᱮ ᱦᱤᱡᱩᱜᱼᱟ ᱪᱮ ᱵᱟᱝ, ᱱᱚᱝᱠᱟᱱᱟᱜ ᱠᱳᱢᱯᱟᱱᱤ ᱟᱵᱚ ᱵᱚᱱ ᱢᱟᱹᱞᱤᱠᱚᱜᱼᱟ? ᱢᱚᱱᱮ ᱨᱮ ᱦᱤᱡᱩᱜᱼᱟ ᱪᱮ ᱵᱟᱝ? ᱠᱟᱹᱡ ᱵᱟᱝ ᱦᱤᱡᱩᱜᱼᱟ ᱪᱮ ᱵᱟᱝ? ᱵᱟᱭ ᱦᱤᱡᱩᱜᱼᱟ᱾ ᱢᱚᱱᱮ ᱨᱮ ᱦᱤᱡᱩᱜᱼᱟ, ᱮᱱᱠᱷᱟᱱ ᱫᱚ ᱟᱹᱰᱤ ᱵᱮᱥ ᱠᱟᱛᱷᱟ ᱠᱟᱱᱟ᱾ ᱢᱚᱱᱮ ᱨᱮ ᱦᱤᱡᱩᱜ ᱠᱟᱱᱟ ᱢᱟᱱᱮ ᱥᱟᱹᱨᱤ ᱜᱮ ᱟᱵᱚ ᱵᱚᱱ ᱫᱟᱲᱮᱭᱟᱜᱼᱟ᱾ ᱟᱹᱞᱤᱧ ᱚᱱᱟ ᱨᱮ ᱯᱷᱚᱨᱢᱩᱞᱟ ᱞᱤᱧ ᱞᱟᱹᱭ ᱟᱯᱮᱭᱟ, ᱪᱮᱫᱟᱜ ᱵᱚᱱ ᱫᱟᱲᱮᱭᱟᱜᱼᱟ᱾ ᱛᱮᱦᱮᱧ ᱟᱹᱰᱤ ᱪᱮᱦᱨᱟ ᱥᱟᱛᱟᱢ ᱠᱚ ᱫᱚᱦᱚ ᱟᱠᱟᱫᱼᱟ, ᱟᱨ ᱚᱱᱟ ᱥᱟᱛᱟᱢ ᱨᱮᱜᱮ ᱱᱚᱣᱟ ᱢᱮᱱᱟᱜᱼᱟ᱾ ᱚᱱᱟ ᱨᱮᱜᱮ ᱱᱚᱣᱟ ᱢᱮᱱᱟᱜᱼᱟ ᱡᱮ ᱟᱵᱚ ᱱᱚᱣᱟ ᱵᱚᱱ ᱢᱟᱹᱞᱤᱠ ᱫᱟᱲᱮᱭᱟᱜᱼᱟ᱾ ᱟᱨ ᱟᱹᱰᱤ ᱞᱚᱜᱚᱱ ᱵᱚᱱ ᱢᱟᱹᱞᱤᱠᱚᱜᱼᱟ ᱡᱩᱫᱤ ᱟᱯᱮ ᱯᱮ ᱪᱮᱥᱴᱟᱭ ᱠᱷᱟᱱ᱾ ᱛᱮᱦᱮᱧ ᱡᱩᱫᱤ ᱟᱵᱚ ᱵᱚᱱ ᱪᱮᱥᱴᱟᱭᱟ, ᱱᱚᱰᱮ 1600 ᱜᱨᱟᱢ ᱥᱚᱵᱷᱟ ᱢᱮᱱᱟᱜᱼᱟ, 1750 ᱱᱤᱛᱚᱜ ᱦᱩᱭ ᱟᱠᱟᱱᱟ, 1600 ᱫᱚ ᱨᱮᱵᱷᱮᱱᱤᱭᱩ ᱵᱷᱤᱞᱮᱡᱽ ᱢᱮᱱᱟᱜᱼᱟ, ᱨᱟᱡᱚᱥᱣᱚ ᱜᱨᱟᱢ, ᱡᱟᱦᱟᱸ ᱨᱮ ᱟᱵᱚᱣᱟᱜ ᱢᱟᱹᱡᱷᱤ ᱠᱚ ᱟᱨ ᱯᱟᱨᱜᱟᱱᱟ ᱠᱚᱣᱟᱜ ᱵᱮᱵᱚᱥᱛᱷᱟ ᱪᱟᱞᱟᱜ ᱠᱟᱱᱟ᱾ ᱚᱸᱰᱮ 1600 1700 ᱟᱹᱛᱩ ᱨᱮ ᱢᱟᱹᱡᱷᱤ ᱠᱚᱣᱟᱜ ᱡᱟᱦᱟᱸ ᱨᱮ ᱨᱟᱡᱽ ᱪᱟᱞᱟᱜ ᱠᱟᱱᱟ, ᱟᱵᱚᱣᱟᱜ ᱟᱹᱛᱩ ᱨᱮ ᱟᱵᱚᱣᱟᱜ ᱨᱟᱡᱽ ᱡᱟᱦᱟᱸ ᱵᱚᱱ ᱢᱮᱱᱮᱫᱼᱟ, ᱟᱵᱚ ᱢᱚᱴᱟᱢᱩᱴᱤ 9 ᱞᱟᱠᱷ ᱯᱟᱠᱷᱟᱯᱟᱠᱷᱤ ᱢᱮᱱᱟᱜ ᱵᱚᱱᱟ ᱱᱚᱰᱮ᱾ 9 ᱞᱟᱠᱷ᱾ ᱱᱚᱰᱮ ᱱᱤᱛᱚᱜ 20 ᱞᱟᱠᱷ ᱵᱚᱱ ᱦᱩᱭᱩᱜ ᱠᱟᱱᱟ ᱥᱚᱝᱠᱷᱭᱟ᱾ 20 ᱞᱟᱠᱷ ᱨᱮ 9 ᱞᱟᱠᱷ, 9.5 ᱞᱟᱠᱷ ᱠᱷᱚᱱ 10 ᱞᱟᱠᱷ ᱵᱷᱤᱛᱨᱤ ᱵᱚᱱ ᱦᱩᱭᱩᱜ ᱠᱟᱱᱟ᱾ ᱡᱩᱫᱤ 10 ᱞᱟᱠᱷ ᱟᱵᱚ ᱥᱚᱝᱠᱷᱭᱟ ᱢᱮᱱᱟᱜ ᱵᱚᱱᱟ, ᱤᱱᱟᱹ ᱠᱷᱟᱱ 5 ᱞᱟᱠᱷ ᱦᱚᱲ ᱦᱚᱸ ᱡᱩᱫᱤ ᱵᱚᱱ ᱵᱩᱡᱷᱟᱹᱣ ᱧᱟᱢᱟ ᱟᱨ ᱢᱤᱫ ᱨᱟᱭ ᱛᱮᱵᱚᱱ ᱪᱟᱞᱟᱜᱼᱟ, ᱟᱯᱮ ᱞᱤᱧ ᱞᱟᱹᱭ ᱟᱯᱮ ᱠᱟᱱᱟ, ᱦᱤᱡᱩᱜ ᱠᱟᱱ 5 ᱥᱮᱨᱢᱟ ᱛᱮ ᱱᱚᱣᱟ ᱢᱟᱭᱤᱱᱥ ᱵᱚᱱ ᱦᱟᱛᱟᱣᱟ᱾ ᱟᱨ ᱱᱚᱰᱮ ᱟᱵᱚ ᱱᱚᱣᱟ ᱠᱷᱚᱱ ᱢᱟᱨᱟᱝ ᱱᱚᱝᱠᱟ ᱵᱚᱱ ᱥᱟᱡᱟᱣᱟ ᱟᱨ ᱚᱸᱰᱮ ᱮᱥᱤ ᱦᱟᱣᱟ ᱛᱟᱞᱟᱨᱮ ᱱᱚᱝᱠᱟᱱᱟᱜ ᱫᱩᱯᱲᱩᱵ ᱦᱩᱭᱩᱜᱼᱟ᱾ ᱱᱚᱝᱠᱟᱱᱟᱜ ᱟᱹᱞᱤᱧ ᱠᱩᱠᱢᱩ ᱞᱤᱧ ᱧᱮᱞᱮᱜᱼᱟ, ᱱᱚᱣᱟ ᱵᱚᱱ ᱥᱚᱫ ᱫᱟᱲᱮᱭᱟᱜᱼᱟ ᱡᱩᱫᱤ ᱟᱯᱮ ᱱᱚᱣᱟ ᱨᱮᱯᱮ ᱪᱷᱩᱴᱟᱹᱜ᱾ ᱱᱤᱛᱚᱜ ᱱᱟᱦᱟᱜ ᱞᱤᱧ ᱞᱟᱹᱭ ᱟᱯᱮᱭᱟ ᱢᱤᱢᱤᱫᱴᱟᱝ ᱠᱟᱛᱮ ᱡᱮ ᱟᱵᱚ ᱪᱮᱫ ᱞᱮᱠᱟ ᱨᱮᱵᱚᱱ ᱜᱟᱱᱟ᱾ ᱟᱨ ᱪᱤᱠᱟᱹᱛᱮ ᱟᱵᱚ ᱵᱟᱵᱚᱱ ᱜᱟᱱᱮᱜᱼᱟ? ᱟᱫᱚ ᱢᱮᱱ ᱟᱠᱚ, ᱡᱩᱫᱤ ᱡᱟᱦᱟᱸᱭ ᱦᱚᱲ ᱥᱟᱥᱚᱱ ᱥᱟᱱᱟᱭᱮᱫ ᱢᱮᱭᱟ, ᱮᱱᱠᱷᱟᱱ ᱩᱱᱤ ᱫᱚ ᱟᱡᱟᱜ ᱫᱟᱲᱮ ᱟᱞᱚᱢ ᱞᱟᱹᱭᱟᱭᱟ᱾ ᱩᱱᱤ ᱟᱡᱟᱜ ᱫᱟᱲᱮ ᱟᱞᱚᱢ ᱞᱟᱹᱭᱟᱭᱟ, ᱮᱱᱠᱷᱟᱱ ᱩᱱᱤ ᱫᱚ ᱟᱞᱜᱟ ᱛᱮ ᱩᱱᱤ ᱫᱚ ᱦᱟᱨᱟᱣ ᱮᱭᱟ᱾ ᱟᱫᱚ ᱚᱱᱠᱟ ᱜᱮ ᱵᱩᱨᱩ ᱨᱮ ᱡᱮᱢᱚᱱ ᱦᱟᱹᱛᱤ ᱢᱮᱱᱟᱭᱟ, ᱟᱹᱰᱤ ᱢᱟᱨᱟᱝ ᱦᱟᱹᱛᱤ ᱫᱚ ᱟᱹᱰᱤ ᱢᱟᱨᱟᱝ ᱟᱪᱮ᱾ ᱟᱫᱚ ᱡᱟᱦᱟᱸ ᱛᱤᱱ ᱢᱟᱨᱟᱝ ᱡᱟᱱᱣᱟᱨ ᱠᱟᱱᱟᱭ, ᱩᱱᱤᱭᱟᱜ ᱫᱤᱢᱟᱜᱽ ᱛᱟᱭ ᱩᱱᱟᱹᱜ ᱜᱮ ᱢᱮᱱᱟᱜᱼᱟ, ᱞᱮᱠᱤᱱ ᱫᱤᱢᱟᱜᱽ ᱛᱟᱭ ᱩᱱᱤᱭᱟᱜ ᱪᱮᱫ ᱞᱮᱠᱟᱨᱮ ᱵᱟᱠᱚ ᱠᱟᱹᱢᱤ ᱦᱚᱪᱚᱣᱟᱜ ᱠᱟᱱᱟ? ᱩᱱᱤ ᱪᱟᱸᱫᱚ ᱵᱚᱸᱜᱟ ᱚᱱᱠᱟᱱᱟᱜ ᱮᱢ ᱠᱟᱣᱟᱫᱮᱭᱟᱭ ᱦᱚᱲᱢᱚ ᱨᱮ, ᱡᱟᱦᱟᱸ ᱠᱷᱟᱹᱛᱤᱨ ᱛᱮ ᱦᱟᱹᱛᱤ ᱟᱡᱟᱜ ᱫᱟᱲᱮ ᱵᱟᱭ ᱴᱷᱤᱠᱟᱹ ᱫᱟᱲᱮᱭᱟᱜᱼᱟ᱾ ᱵᱟᱝᱠᱷᱟᱱ ᱫᱚ ᱩᱱᱤ ᱫᱚ ᱪᱤᱞᱤ ᱦᱚᱸ ᱩᱱᱤ ᱫᱚ ᱵᱟᱠᱚ ᱨᱩᱠᱷᱟᱹᱣ ᱫᱟᱲᱮᱭᱟᱭᱟ ᱟᱨ ᱵᱟᱠᱚ ᱦᱟᱨᱟᱣ ᱫᱟᱲᱮᱭᱟᱭᱟ, ᱟᱠᱚᱴ ᱦᱚᱸ ᱵᱟᱠᱚ ᱟᱠᱚᱴ ᱫᱟᱲᱮᱭᱟᱭᱟ᱾ ᱚᱱᱠᱟ ᱜᱮ ᱟᱹᱫᱤᱵᱟᱹᱥᱤ ᱦᱚᱸ ᱦᱟᱹᱛᱤ ᱞᱮᱠᱟ ᱟᱠᱟᱫ ᱵᱚᱱᱟ ᱠᱚ ᱟᱵᱚ᱾ ᱚᱱᱟ ᱫᱚ ᱪᱮᱫ ᱠᱟᱱᱟ? ᱫᱤᱥᱚᱢ ᱱᱚᱣᱟ ᱪᱟᱞᱟᱜ ᱠᱟᱱᱟ, ᱱᱚᱣᱟ ᱛᱮ᱾ ᱱᱚᱣᱟ ᱠᱤᱛᱟᱹᱵ ᱡᱟᱦᱟᱸ ᱚᱞ ᱟᱠᱟᱱᱟ ᱥᱚᱝᱵᱤᱫᱷᱟᱱ ᱟᱹᱭᱤᱱ ᱠᱤᱛᱟᱹᱵ, ᱱᱚᱣᱟ ᱛᱮ ᱫᱤᱥᱚᱢ ᱪᱟᱞᱟᱜ ᱠᱟᱱᱟ᱾ ᱱᱚᱣᱟ ᱨᱮᱱᱟᱜ ᱚᱞ ᱛᱚᱞ ᱠᱟᱛᱷᱟ ᱚᱠᱟ ᱤᱭᱩᱱᱤᱵᱷᱟᱨᱥᱤᱴᱤ ᱨᱮ ᱵᱟᱠᱚ ᱯᱟᱲᱦᱟᱣᱟ, ᱚᱠᱟ ᱤᱭᱩᱱᱤᱵᱷᱟᱨᱥᱤᱴᱤ ᱨᱮ ᱵᱟᱠᱚ ᱯᱟᱲᱦᱟᱣᱟ᱾ ᱤᱱᱟᱹᱠᱷᱟᱱ ᱟᱵᱚ ᱱᱚᱰᱮ ᱡᱟᱦᱟᱸ ᱛᱤᱱᱟᱹᱜ ᱜᱮ ᱱᱩᱠᱩ ᱵᱤᱭᱩᱨᱳᱠᱨᱮᱴᱥ ᱢᱮᱱᱟᱜ ᱠᱚᱣᱟ, ᱢᱟᱱᱮ BDO, CO, DC ᱠᱚ, SDO ᱠᱚ, ᱭᱟ ᱛᱷᱟᱱᱟ ᱵᱟᱞᱟ ᱠᱚ, ᱱᱩᱠᱩ ᱪᱮᱫᱟᱜ ᱮ ᱞᱟᱹᱞᱟᱹᱭᱟ? ᱱᱩᱭ ᱢᱟ ᱥᱟᱥᱚᱱ ᱞᱟᱹᱜᱤᱫ ᱮ ᱦᱮᱡ ᱟᱠᱟᱱᱟ, ᱟᱵᱚ ᱥᱮᱵᱟ ᱞᱟᱹᱜᱤᱫ ᱫᱚ ᱵᱟᱹᱱᱩᱜ ᱠᱚᱣᱟ᱾ ᱡᱚᱵᱠᱤ ᱯᱩᱭᱥᱟᱹᱭ ᱦᱟᱛᱟᱣ ᱨᱮᱭᱟᱜ ᱥᱮᱵᱟ ᱞᱟᱹᱜᱤᱫ᱾ ᱟᱵᱚ ᱵᱟᱵᱚᱱ ᱵᱟᱲᱟᱭᱟ᱾ ᱱᱩᱭ ᱫᱚᱠᱚ ᱵᱷᱮᱡᱟ ᱟᱠᱟᱫ ᱠᱚᱣᱟ ᱫᱩ, ᱢᱟᱹᱞᱤᱠ ᱠᱚ ᱥᱮᱵᱟ ᱠᱚ, ᱟᱨ ᱤᱧ ᱱᱟᱦᱟᱜ ᱯᱮᱢᱮᱱᱴ ᱤᱧ ᱮᱢᱟᱢᱟ᱾ ᱩᱱᱤ ᱥᱮᱵᱟ ᱞᱟᱹᱜᱤᱫ ᱠᱚ ᱵᱷᱮᱡᱟ ᱟᱠᱟᱫᱮᱭᱟ᱾ ᱟᱫᱚ ᱚᱱᱟ ᱞᱟᱹᱜᱤᱫ ᱟᱵᱚ ᱵᱟᱵᱚᱱ ᱫᱟᱲᱮᱭᱟᱜ ᱠᱟᱱᱟ ᱡᱮ ᱟᱵᱚ ᱫᱚ ᱵᱟᱠᱚ ᱞᱟᱹᱭ ᱟᱵᱚᱱ ᱠᱟᱱᱟ ᱫᱤᱥᱚᱢ ᱪᱮᱫ ᱛᱮ ᱪᱟᱞᱟᱜ ᱠᱟᱱᱟ, ᱫᱤᱥᱚᱢ ᱚᱠᱚᱭᱟᱜ ᱠᱟᱱᱟ, ᱟᱨ ᱫᱤᱥᱚᱢ ᱱᱚᱣᱟ ᱪᱟᱞᱟᱣ ᱞᱟᱹᱜᱤᱫ ᱱᱚᱣᱟ ᱟᱹᱭᱤᱱ ᱚᱠᱟ ᱠᱷᱚᱱ ᱦᱮᱡ ᱟᱠᱟᱱᱟ᱾ ᱟᱫᱚ ᱱᱚᱣᱟ ᱟᱹᱭᱤᱱ ᱫᱚ ᱟᱵᱚ ᱟᱹᱫᱤᱵᱟᱹᱥᱤ ᱴᱷᱮᱱ ᱠᱷᱚᱱ ᱪᱮᱫ ᱠᱟᱛᱮ ᱱᱚᱣᱟ ᱟᱹᱭᱤᱱ ᱠᱚ ᱵᱮᱱᱟᱣ ᱟᱠᱟᱫᱟ, ᱟᱵᱚ ᱴᱷᱮᱱ ᱠᱷᱚᱱ ᱪᱮᱫ ᱠᱟᱛᱮ ᱚᱱᱟ ᱜᱮᱠᱚ ᱚᱞ ᱟᱸᱜᱚᱪ ᱟᱠᱟᱫ, ᱚᱱᱟ ᱫᱚ ᱵᱷᱟᱨᱚᱛ ᱨᱮᱱᱟᱜ ᱥᱚᱝᱵᱤᱫᱷᱟᱱ ᱠᱚ ᱢᱮᱱ᱾ ᱟᱫᱚ ᱱᱚᱣᱟ ᱥᱚᱝᱵᱤᱫᱷᱟᱱ ᱨᱮᱱᱟᱜ ᱢᱤᱫᱴᱤᱡ ᱦᱚᱸ ᱵᱟᱠᱚ ᱞᱟᱹᱭ ᱟᱵᱚᱱ ᱠᱟᱱᱟ ᱡᱟᱦᱟᱸ ᱞᱟᱹᱠᱛᱤᱭᱟᱱᱟᱜ ᱡᱤᱱᱤᱥ᱾ ᱟᱫᱚ ᱛᱮᱦᱮᱧ ᱱᱚᱣᱟ ᱨᱮ ᱟᱠᱷᱲᱟ ᱵᱤᱪᱟᱹᱨ, ᱡᱟᱦᱟᱸ ᱡᱮ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱵᱚᱱ ᱢᱮᱱᱮᱜᱼᱟ, ᱱᱚᱣᱟ ᱫᱚ ᱱᱤᱛᱚᱜ ᱠᱷᱚᱱᱟᱜ ᱫᱚ ᱵᱟᱝ ᱠᱟᱱᱟ, ᱟᱹᱰᱤ ᱥᱮᱫᱟᱭ ᱠᱷᱚᱱ, ᱡᱟᱦᱟᱸ ᱛᱤᱥ ᱠᱷᱚᱱ ᱢᱟᱱᱣᱟ ᱵᱩᱨᱩ ᱠᱷᱚᱱ ᱟᱬᱜᱚ ᱠᱟᱛᱮ ᱟᱹᱛᱩ ᱵᱚᱱ ᱵᱮᱱᱟᱣ ᱠᱮᱜᱼᱟ, ᱟᱨ ᱟᱹᱛᱩ ᱵᱮᱱᱟᱣ ᱠᱟᱛᱮ ᱢᱤᱫ ᱴᱷᱮᱱ ᱵᱚᱱ ᱛᱟᱦᱮᱸᱭᱮᱱᱟ, ᱟᱨ ᱛᱟᱦᱮᱸ ᱠᱟᱛᱮ ᱡᱟᱦᱟᱸ ᱵᱮᱵᱚᱥᱛᱷᱟ ᱵᱚᱱ ᱵᱮᱱᱟᱣ ᱠᱮᱜᱼᱟ ᱨᱟᱭᱨᱤᱛ, ᱚᱱᱟ ᱨᱟᱭᱨᱤᱛ ᱠᱟᱛᱷᱟ ᱜᱮ ᱛᱮᱦᱮᱧ ᱫᱚ ᱥᱣᱚᱥᱟᱥᱚᱱ ᱵᱮᱵᱚᱥᱛᱷᱟ ᱠᱚ ᱢᱮᱱᱮᱫ᱾ ᱚᱱᱟ ᱵᱮᱵᱚᱥᱛᱷᱟ ᱜᱮ᱾ ᱟᱫᱚ ᱟᱵᱚᱣᱟᱜ ᱵᱮᱵᱚᱥᱛᱷᱟ ᱧᱮᱞ ᱠᱟᱛᱮ ᱫᱤᱠᱩ ᱠᱚ, ᱵᱟᱵᱟ ᱟᱢᱵᱮᱫᱠᱚᱨ ᱴᱷᱤᱠᱟᱹ ᱠᱮᱜᱼᱟ ᱡᱮ ᱱᱚᱣᱟ ᱵᱮᱵᱚᱥᱛᱷᱟ ᱡᱮᱛᱮ ᱠᱷᱚᱱ ᱥᱚᱨᱮᱥᱟ᱾ ᱟᱫᱚ ᱚᱱᱟᱛᱮ ᱩᱱᱤ ᱚᱱᱟ ᱵᱮᱵᱚᱥᱛᱷᱟ ᱫᱚ ᱱᱚᱣᱟ ᱨᱮ ᱚᱞ ᱟᱸᱜᱚᱪ ᱠᱮᱜᱼᱟ ᱟᱨ ᱫᱤᱥᱚᱢ ᱦᱚᱲᱮ ᱫᱮᱠᱷᱟᱣᱟᱫ ᱠᱚᱣᱟ, ᱱᱚᱣᱟ ᱵᱮᱵᱚᱥᱛᱷᱟ ᱛᱮᱜᱮ ᱥᱟᱥᱚᱱ ᱦᱩᱭ ᱫᱟᱲᱮᱭᱟᱜᱼᱟ ᱟᱨ ᱱᱟᱯᱟᱭ ᱦᱩᱭ ᱫᱟᱲᱮᱭᱟᱜᱼᱟ᱾ ᱞᱮᱠᱤᱱ ᱟᱵᱚ ᱫᱚ ᱚᱱᱟ ᱵᱮᱵᱚᱥᱛᱷᱟ ᱛᱮᱦᱮᱧ ᱵᱚᱱ ᱵᱟᱹᱜᱤ ᱠᱮᱜᱼᱟ᱾ ᱟᱵᱚᱣᱟᱜ ᱚᱱᱟ ᱵᱮᱵᱚᱥᱛᱷᱟ ᱵᱚᱱ ᱵᱟᱹᱜᱤ ᱠᱮᱜᱼᱟ᱾ ᱟᱠᱷᱲᱟ ᱨᱮ ᱫᱩᱯᱲᱩᱵ, ᱟᱠᱷᱲᱟ ᱨᱮ ᱵᱤᱪᱟᱹᱨ ᱛᱮᱦᱮᱧ ᱵᱚᱱ ᱢᱟᱞᱚᱴ ᱟᱠᱟᱫ᱾ ᱚᱱᱟᱛᱮ ᱟᱹᱞᱤᱧ ᱞᱤᱧ ᱢᱮᱱᱟ, ᱟᱠᱷᱲᱟ ᱵᱤᱪᱟᱹᱨ ᱫᱚ ᱟᱵᱚᱣᱟᱜ ᱫᱚ ᱥᱟᱝᱵᱤᱫᱷᱟᱱᱤᱠ ᱚᱫᱷᱤᱠᱟᱨ ᱠᱟᱱᱟ, ᱥᱚᱝᱵᱤᱫᱷᱟᱱ ᱨᱮ ᱚᱞ ᱢᱮᱱᱟᱜᱼᱟ᱾ ᱟᱨ ᱟᱠᱷᱲᱟ ᱵᱤᱪᱟᱹᱨ ᱱᱟᱭ ᱱᱟᱯᱟᱭ ᱠᱚᱨᱟᱣ ᱞᱟᱹᱜᱤᱫ ᱛᱮ ᱱᱤᱛᱚᱜ ᱫᱚ ᱚᱞ ᱯᱟᱲᱦᱟᱣᱟᱱ ᱠᱚᱲᱟ ᱠᱚ ᱦᱤᱡᱩᱜ ᱦᱩᱭᱩᱜᱼᱟ᱾ ᱟᱨ ᱱᱤᱛᱚᱜ ᱵᱚᱱ ᱧᱮᱞ ᱠᱚᱣᱟ, ᱟᱵᱚᱣᱟᱜ ᱠᱚᱢᱡᱳᱨ ᱟᱠᱟᱱᱟ, ᱱᱚᱣᱟ ᱨᱟᱹᱯᱩᱫ ᱟᱠᱟᱱᱟ᱾ ᱠᱟᱨᱚᱱ ᱫᱚ ᱦᱩᱭᱩᱜ ᱠᱟᱱᱟ, ᱚᱞ ᱯᱟᱲᱦᱟᱣ ᱦᱚᱲ ᱟᱠᱷᱲᱟ ᱨᱮ ᱫᱩᱯᱲᱩᱵ ᱵᱟᱠᱚ ᱦᱤᱡᱩᱜ ᱠᱟᱱᱟ᱾ ᱚᱞ ᱯᱟᱲᱦᱟᱣ᱾ ᱟᱨ ᱢᱤᱫᱴᱮᱡ ᱫᱚᱥᱟᱨ ᱫᱚ ᱦᱩᱭᱩᱜ ᱠᱟᱱᱟ, ᱟᱵᱚ ᱠᱩᱲᱤ ᱦᱚᱯᱚᱱ ᱦᱚᱸ ᱱᱤᱛᱚᱜ ᱟᱠᱷᱲᱟ ᱨᱮ ᱦᱤᱡᱩᱜ ᱦᱩᱭᱩᱜᱼᱟ, ᱡᱟᱦᱟᱸ ᱚᱵᱚᱥᱛᱷᱟ ᱞᱤᱧ ᱧᱮᱞᱮᱫᱼᱟ᱾ ᱪᱮᱫᱟᱜ ᱥᱮ ᱠᱚᱲᱟ ᱦᱚᱯᱚᱱ ᱵᱟᱠᱚ ᱥᱩᱨᱩᱜ ᱠᱟᱱᱟ, ᱠᱩᱲᱤ ᱦᱚᱯᱚᱱ ᱦᱤᱡᱩᱜ ᱦᱩᱭᱩᱜᱼᱟ᱾ ᱟᱫᱚ ᱟᱹᱞᱤᱧ ᱞᱤᱧ ᱢᱮᱱᱟ, ᱯᱚᱨᱤᱵᱚᱨᱛᱚᱱ, ᱠᱟᱹᱡ ᱟᱵᱚ ᱯᱚᱨᱤᱵᱚᱨᱛᱚᱱ ᱠᱟᱛᱮ ᱵᱚᱱ ᱨᱤᱪᱟᱨᱡᱽ ᱧᱚᱜᱚᱜ ᱢᱟ᱾ ᱚᱱᱟ ᱰᱤᱥᱪᱟᱨᱡᱽ ᱟᱠᱟᱱᱟ ᱵᱚᱱ, ᱚᱱᱟ ᱵᱮᱴᱨᱤ ᱞᱮᱠᱟ᱾ ᱟᱫᱚ ᱚᱱᱟ ᱟᱠᱷᱲᱟ ᱨᱮᱵᱚᱱ ᱫᱩᱲᱩᱵ ᱞᱮᱱᱠᱷᱟᱱ ᱵᱚᱱ ᱨᱤᱪᱟᱨᱡᱚᱜᱼᱟ᱾ ᱢᱳᱵᱟᱭᱤᱞ ᱨᱮ ᱞᱮᱠᱟ ᱨᱤᱪᱟᱨᱡᱽ, ᱠᱟᱨᱮᱱᱴ ᱞᱟᱜᱟᱣ ᱠᱮᱫ ᱠᱷᱟᱱ ᱫᱚ ᱨᱤᱪᱟᱨᱡᱚᱜᱼᱟ᱾ ᱤᱱᱟᱹᱠᱷᱟᱱ ᱟᱠᱷᱲᱟ ᱨᱮᱢ ᱫᱩᱲᱩᱵᱟ, ᱯᱤᱸᱰᱟᱹ ᱨᱮᱢ ᱫᱩᱲᱩᱵᱟ, ᱛᱚᱵᱮ ᱛᱚᱢ ᱨᱤᱪᱟᱨᱡᱚᱜᱼᱟ᱾ ᱟᱫᱚ ᱥᱮᱫᱟᱭ ᱦᱟᱯᱲᱟᱢ ᱠᱚ ᱵᱟᱠᱚ ᱜᱚᱡ ᱪᱟᱵᱟᱭᱮᱱᱟ? ᱟᱠᱷᱲᱟ ᱨᱮ ᱫᱟᱣ ᱫᱚ ᱫᱩᱲᱩᱵ ᱠᱟᱛᱮ ᱜᱟᱞᱚᱪ ᱦᱩᱭᱩᱜ ᱛᱟᱦᱮᱱᱚᱜ, ᱦᱟᱲᱟᱢ ᱠᱚᱠᱚ ᱞᱟᱹᱭ ᱛᱟᱦᱮᱱᱚᱜ ᱟᱹᱰᱤ ᱜᱟᱱ ᱠᱟᱹᱦᱱᱤ, ᱵᱟᱯᱞᱟ ᱨᱮᱱᱟᱜ, ᱵᱷᱟᱸᱰᱟᱱ ᱨᱮᱱᱟᱜ, ᱪᱷᱩᱛ ᱪᱷᱟᱹᱴᱭᱟᱹᱨ ᱨᱮᱱᱟᱜ, ᱢᱚᱨᱱᱟ ᱜᱷᱩᱨᱱᱟ ᱨᱮᱱᱟᱜ ᱠᱚ ᱞᱟᱹᱭᱟ, ᱵᱟᱠᱷᱮᱬ ᱵᱤᱱᱛᱤ ᱠᱚ ᱞᱟᱹᱭ ᱛᱟᱦᱮᱸᱫ᱾ ᱱᱮᱛᱟᱨ ᱚᱞ ᱯᱟᱲᱦᱟᱣ ᱠᱚᱲᱟ ᱠᱚ ᱟᱹᱰᱤ ᱜᱟᱱ ᱠᱚ ᱚᱞ ᱯᱟᱲᱦᱟᱣ ᱟᱠᱟᱫᱼᱟ, ᱞᱮᱠᱤᱱ ᱵᱟᱠᱷᱮᱬ ᱵᱤᱱᱛᱤ ᱫᱚ ᱵᱟᱝ ᱠᱚ ᱵᱟᱲᱟᱭᱟ, ᱵᱟᱯᱞᱟ ᱨᱮᱱᱟᱜ ᱵᱟᱠᱚ ᱵᱟᱲᱟᱭᱟ, ᱱᱚᱣᱟ ᱢᱟᱜ ᱢᱚᱬᱮ ᱨᱮᱱᱟᱜ ᱵᱟᱠᱚ ᱵᱟᱲᱟᱭᱟ, ᱵᱟᱦᱟ ᱨᱮᱱᱟᱜ ᱵᱟᱠᱚ ᱵᱟᱲᱟᱭᱟ᱾ ᱛᱚ ᱤᱱᱟᱹ ᱠᱷᱟᱱ ᱟᱵᱚ ᱚᱞ ᱫᱚᱵᱚᱱ ᱚᱞ ᱯᱟᱲᱦᱟᱜ ᱠᱟᱱᱟ, ᱞᱮᱠᱤᱱ ᱥᱚᱢᱟᱡᱽ ᱨᱮᱱᱟᱜ ᱵᱮᱵᱚᱥᱛᱷᱟ ᱫᱚᱵᱚᱱ ᱵᱟᱹᱜᱤ ᱤᱫᱤᱭᱮᱫᱟ᱾ ᱟᱫᱚ ᱟᱵᱚ ᱚᱱᱟ ᱛᱮᱞᱤᱧ ᱢᱮᱱᱟ, ᱟᱠᱷᱲᱟ ᱨᱮ ᱫᱩᱯᱲᱩᱵ ᱵᱚᱱ ᱮᱦᱚᱵ ᱢᱟ ᱟᱨ ᱟᱵᱚᱣᱟᱜ ᱵᱮᱵᱚᱥᱛᱷᱟ ᱵᱚᱱ ᱪᱟᱨᱪᱟᱭ ᱢᱟ᱾ ᱪᱮᱫ ᱵᱮᱵᱚᱥᱛᱷᱟ? ᱵᱟᱯᱞᱟ ᱨᱮᱱᱟᱜ ᱵᱚᱱ ᱪᱟᱨᱪᱟᱭᱟ, ᱨᱳᱡᱽᱜᱟᱨ ᱨᱮᱱᱟᱜ ᱵᱚᱱ ᱪᱟᱨᱪᱟᱭᱟ, ᱯᱟᱨᱟᱵᱽ ᱯᱩᱱᱟᱹᱭ ᱨᱮᱱᱟᱜ ᱵᱚᱱ ᱪᱟᱨᱪᱟᱭᱟ, ᱟᱨ ᱟᱵᱚ ᱚᱠᱟ ᱞᱮᱠᱟ ᱨᱮᱵᱚᱱ ᱡᱩᱢᱤᱫᱚᱜᱼᱟ, ᱚᱠᱟ ᱞᱮᱠᱟ ᱨᱮᱵᱚᱱ ᱠᱮᱴᱮᱡᱚᱜᱼᱟ, ᱚᱱᱟ ᱵᱚᱱ ᱪᱟᱨᱪᱟᱭᱟ᱾ ᱟᱵᱚ ᱪᱮᱫ ᱞᱮᱠᱟ ᱨᱮᱵᱚᱱ ᱵᱟᱧᱪᱟᱜᱼᱟ, ᱟᱵᱚ ᱪᱤᱠᱟᱹ ᱛᱮᱵᱚᱱ ᱪᱟᱵᱟᱜ ᱠᱟᱱᱟ, ᱫᱩᱱᱤᱭᱟᱹ ᱨᱮᱱᱟᱜ ᱥᱚᱝᱠᱷᱭᱟ ᱵᱟᱲᱦᱟᱜ ᱠᱟᱱᱟ, ᱞᱮᱠᱤᱱ ᱟᱵᱚ ᱟᱹᱫᱤᱵᱟᱹᱥᱤᱭᱟᱜ ᱜᱷᱟᱴᱟᱜ ᱠᱟᱱᱟ᱾ ᱟᱫᱚ ᱟᱹᱞᱤᱧ ᱠᱩᱠᱞᱤ ᱞᱤᱧ ᱫᱚᱦᱚᱭᱟ, ᱪᱮᱫ ᱟᱹᱫᱤᱵᱟᱹᱥᱤ ᱫᱚ ᱜᱤᱫᱽᱨᱟᱹ ᱵᱟᱠᱚ ᱡᱚᱱᱢᱚᱭᱮᱫ ᱠᱚᱣᱟ? ᱟᱵᱚᱨᱮᱱ ᱦᱚᱸ ᱜᱤᱫᱽᱨᱟᱹ ᱠᱚ ᱦᱩᱭᱩᱜ ᱠᱟᱱᱟ, ᱯᱩᱱᱭᱟᱹ ᱢᱚᱬᱮ ᱜᱚᱴᱮᱡ ᱜᱤᱫᱽᱨᱟᱹ ᱢᱤᱢᱤᱫᱴᱟᱝ ᱚᱲᱟᱜ ᱨᱮ ᱧᱮᱞ ᱠᱚᱣᱟ, ᱟᱨ ᱥᱚᱝᱠᱷᱭᱟ ᱫᱚ ᱱᱚᱛᱮ ᱜᱷᱟᱴᱟᱜ ᱠᱟᱱᱟ᱾ ᱟᱹᱠᱷᱤᱨ ᱪᱮᱫ ᱠᱟᱱᱟ ᱱᱚᱣᱟ ᱯᱷᱚᱨᱢᱩᱞᱟ? ᱪᱮᱫ ᱠᱟᱱᱟ ᱱᱚᱣᱟ ᱢᱮᱛᱷᱟᱢᱮᱴᱤᱠᱥ? ᱟᱫᱚ ᱱᱚᱣᱟ ᱡᱤᱱᱤᱥ ᱟᱵᱚ ᱛᱤᱥ ᱦᱚᱸ ᱵᱟᱵᱚᱱ ᱵᱤᱪᱟᱹᱨᱮᱫ ᱡᱮ ᱟᱵᱚᱣᱟᱜ ᱥᱚᱝᱠᱷᱭᱟ ᱪᱮᱫᱟᱜ ᱠᱚ ᱜᱷᱟᱴᱟᱣᱮᱫᱼᱟ᱾ ᱟᱫᱚ ᱥᱚᱝᱠᱷᱭᱟ ᱟᱫᱷᱟᱨ ᱛᱮ ᱡᱩᱲᱩ ᱧᱟᱢᱚᱜᱼᱟ, ᱡᱩᱲᱩ᱾ ᱟᱫᱚ ᱱᱚᱰᱮ ᱥᱚᱝᱠᱷᱭᱟ ᱛᱟᱵᱚᱱ ᱜᱷᱟᱴᱟᱜ ᱠᱟᱱᱟ, ᱮᱱᱠᱷᱟᱱ ᱡᱩᱲᱩ ᱠᱚ ᱠᱚᱢ᱾ ᱱᱚᱣᱟ ᱡᱩᱲᱩ ᱠᱟᱛᱷᱟ ᱵᱟᱠᱚ ᱨᱚᱲᱮᱫᱼᱟ ᱚᱠᱚᱭ ᱦᱚᱸ᱾ ᱟᱵᱚ ᱵᱚᱱ ᱵᱤᱪᱟᱹᱨᱮᱫᱼᱟ ᱡᱮ ᱡᱩᱲᱩ ᱪᱮᱫᱟᱜ ᱠᱚᱢᱚᱜ ᱠᱟᱱᱟ ᱟᱨ ᱚᱠᱚᱭ ᱠᱚ ᱠᱚᱢᱮᱫᱼᱟ᱾ ᱟᱫᱚ ᱟᱹᱰᱤ ᱜᱟᱱ ᱠᱟᱛᱷᱟ ᱱᱚᱣᱟ ᱥᱚᱝᱵᱤᱫᱷᱟᱱ ᱠᱤᱛᱟᱹᱵ ᱨᱮ ᱢᱮᱱᱟᱜᱼᱟ᱾ ᱱᱚᱣᱟ ᱥᱚᱝᱵᱤᱫᱷᱟᱱ ᱠᱤᱛᱟᱹᱵ ᱟᱫᱷᱟᱨ ᱛᱮᱜᱮ ᱞᱤᱧ ᱞᱟᱹᱭ ᱟᱯᱮᱭᱟ, ᱢᱤᱫᱴᱟᱝ ᱩᱫᱟᱦᱚᱨᱚᱱ ᱰᱷᱮᱨ ᱞᱤᱧ ᱮᱢᱟ ᱯᱮᱭᱟ, ᱛᱟᱠᱤ ᱵᱩᱡᱷᱟᱹᱣ ᱯᱮ᱾ ᱟᱵᱚᱨᱮᱱ ᱦᱚᱲ ᱫᱚ ᱠᱚᱢ ᱠᱚ ᱵᱩᱡᱷᱟᱹᱣᱟ᱾ ᱟᱫᱚ ᱚᱱᱟ ᱠᱚ ᱩᱫᱟᱦᱚᱨᱚᱱ ᱰᱷᱮᱨ ᱞᱤᱧ ᱞᱟᱹᱭ ᱟᱯᱮᱭᱟ, ᱤᱱᱟᱹᱠᱷᱟᱱ ᱞᱚᱜᱚᱱ ᱯᱮ ᱵᱩᱡᱷᱟᱹᱣᱟ᱾ ᱟᱫᱚ ᱟᱵᱚ ᱚᱱᱠᱟᱛᱮ ᱟᱵᱚ ᱛᱮᱦᱮᱧ ᱡᱟᱦᱟᱸ ᱵᱮᱵᱚᱥᱛᱷᱟ ᱠᱟᱱᱟ ᱛᱟᱵᱚᱱ, ᱱᱚᱣᱟ ᱫᱚ ᱟᱵᱚᱣᱟᱜ ᱵᱮᱵᱚᱥᱛᱷᱟ ᱫᱚ ᱥᱚᱨᱠᱟᱨᱤ ᱢᱟᱱᱭᱚᱛᱟ ᱵᱮᱵᱚᱥᱛᱷᱟ ᱠᱟᱱᱟ, ᱥᱚᱝᱵᱤᱫᱷᱟᱱ ᱨᱮ ᱚᱞ ᱢᱮᱱᱟᱜᱼᱟ᱾ ᱟᱨ ᱱᱚᱣᱟ ᱵᱮᱵᱚᱥᱛᱷᱟ ᱠᱷᱚᱱ ᱪᱮᱛᱟᱱ ᱫᱚ ᱚᱠᱚᱭ ᱦᱚᱸ ᱵᱟᱹᱱᱩᱜ ᱠᱚᱣᱟ᱾ ᱟᱯᱮ ᱞᱤᱧ ᱞᱟᱹᱭ ᱟᱯᱮ ᱠᱟᱱᱟ, ᱱᱚᱰᱮ ᱨᱮᱠᱚᱨᱰᱤᱝ ᱠᱟᱱᱟ, ᱟᱨ ᱚᱱ ᱠᱮᱢᱮᱨᱟ ᱨᱮ ᱱᱚᱝᱠᱟᱱ ᱠᱟᱛᱷᱟ ᱵᱟᱠᱚ ᱨᱚᱲᱟ ᱦᱚᱲ᱾ ᱟᱹᱞᱤᱧ ᱚᱱ ᱠᱮᱢᱮᱨᱟ ᱨᱮ ᱨᱚᱲᱮᱫᱼᱟ ᱡᱮ ᱟᱵᱚᱣᱟᱜ ᱵᱮᱵᱚᱥᱛᱷᱟ ᱠᱷᱚᱱ ᱪᱮᱛᱟᱱ ᱫᱚ ᱚᱠᱚᱭ ᱦᱚᱸ ᱵᱟᱹᱱᱩᱜ ᱠᱚᱣᱟ᱾ ᱤᱵᱷᱮᱱ ᱱᱚᱣᱟ ᱥᱚᱝᱵᱤᱫᱷᱟᱱ ᱠᱤᱛᱟᱹᱵ ᱦᱚᱸ ᱱᱚᱣᱟ ᱵᱮᱵᱚᱥᱛᱷᱟ ᱠᱷᱚᱱ ᱪᱮᱛᱟᱱ ᱨᱮ ᱵᱟᱹᱱᱩᱜ ᱜᱮᱭᱟ᱾ ᱤᱱᱟᱹ ᱠᱷᱟᱱ ᱛᱤᱱᱟᱹᱜ ᱢᱟᱨᱟᱝ ᱫᱟᱲᱮ ᱠᱟᱱᱟ ᱛᱟᱵᱚᱱ ᱟᱵᱚᱣᱟᱜ ᱵᱮᱵᱚᱥᱛᱷᱟ, ᱛᱤᱱᱟᱹᱜ ᱢᱟᱨᱟᱝ ᱫᱟᱲᱮ ᱠᱟᱱᱟ᱾ ᱟᱨ ᱚᱱᱟ ᱫᱟᱲᱮ ᱛᱮᱦᱮᱧ ᱫᱚ ᱟᱵᱚ ᱵᱟᱵᱚᱱ ᱩᱨᱩᱢᱮᱫ ᱛᱮ ᱛᱮᱦᱮᱧ ᱟᱵᱚ ᱠᱚ ᱞᱮᱵᱮᱫ ᱞᱟᱸᱰᱚᱭᱮᱫ ᱵᱚᱱᱟ᱾ ᱛᱮᱦᱮᱧ ᱱᱚᱣᱟ ᱵᱟᱝ ᱴᱷᱤᱠᱟᱹ ᱠᱷᱟᱹᱛᱤᱨ ᱛᱮᱠᱚ ᱞᱮᱵᱮᱫ ᱞᱟᱸᱰᱚᱭᱮᱫ ᱵᱚᱱᱟ᱾ ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ, ᱠᱷᱟᱫᱟᱱ ᱠᱟᱹᱨᱠᱷᱟᱱᱟ ᱧᱩᱛᱩᱢ ᱛᱮᱠᱚ ᱞᱟᱜᱟᱭᱮᱫ ᱵᱚᱱᱟ, ᱰᱮᱢ ᱧᱩᱛᱩᱢ ᱛᱮᱠᱚ ᱞᱟᱜᱟᱭᱮᱫ ᱵᱚᱱᱟ᱾ ᱟᱨᱮ ᱞᱟᱜᱟ ᱢᱮᱭᱟᱭ, ᱟᱨᱮ ᱢᱮᱱᱟᱧ ᱵᱤᱠᱟᱥᱮᱫ ᱯᱮᱭᱟ᱾ ᱟᱫᱚ ᱱᱚᱣᱟ ᱡᱤᱱᱤᱥ ᱵᱩᱡᱷᱟᱹᱣ ᱦᱩᱭᱩᱜᱼᱟ, ᱟᱵᱚᱣᱟᱜ ᱵᱮᱵᱚᱥᱛᱷᱟ ᱡᱩᱫᱤ ᱟᱵᱚ ᱵᱚᱱ ᱵᱟᱧᱪᱟᱣᱟ, ᱵᱮᱵᱚᱥᱛᱷᱟ ᱡᱩᱫᱤ ᱵᱚᱱ ᱯᱟᱞᱚᱱᱟ, ᱟᱵᱚᱣᱟᱜ ᱡᱟᱦᱟᱸ ᱡᱮ ᱢᱟᱹᱡᱷᱤ ᱟᱨ ᱯᱟᱨᱜᱟᱱᱟ ᱡᱟᱦᱟᱸ ᱵᱮᱵᱚᱥᱛᱷᱟ ᱢᱮᱱᱟᱜᱼᱟ, ᱱᱤᱛᱚᱜ ᱥᱚᱨᱠᱟᱨᱤ ᱢᱟᱱᱭᱚᱛᱟ ᱮᱢᱚᱜ ᱞᱟᱹᱜᱤᱫ ᱟᱨ ᱢᱤᱫ ᱪᱟᱸᱫᱚ ᱛᱮ, ᱟᱨ ᱢᱤᱫ ᱪᱟᱸᱫᱚ ᱛᱮ ᱟᱵᱚ ᱵᱮᱵᱚᱥᱛᱷᱟ ᱱᱚᱣᱟ ᱫᱟᱲᱮ ᱮᱢᱟ ᱵᱚᱱ ᱞᱟᱹᱜᱤᱫ ᱮ᱾ ᱚᱱᱟ ᱫᱟᱲᱮ ᱵᱚᱱ ᱧᱟᱢ ᱟᱠᱟᱫ ᱠᱷᱟᱱ ᱟᱵᱚᱨᱮᱱ ᱢᱟᱹᱡᱷᱤ ᱠᱚ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱠᱚᱣᱟ, ᱡᱷᱟᱲᱠᱷᱚᱸᱰ ᱨᱮ 16,000 ᱢᱟᱹᱡᱷᱤ ᱵᱟᱵᱟ ᱠᱚ ᱛᱟᱵᱚᱱ ᱠᱚ ᱡᱟᱡᱚᱜ ᱞᱟᱹᱜᱤᱫ, ᱡᱟᱡᱽ ᱠᱳᱨᱴ ᱨᱮ ᱡᱟᱦᱟᱸᱭ ᱠᱚ ᱫᱩᱲᱩᱵᱼᱟ, ᱚᱱᱟ ᱯᱟᱣᱟᱨ ᱱᱩᱠᱩ ᱠᱚ ᱧᱟᱢ ᱞᱟᱹᱜᱤᱫ᱾ ᱛᱤᱱ ᱢᱟᱨᱟᱝ ᱯᱟᱣᱟᱨ ᱧᱟᱢᱚᱜᱼᱟ, ᱚᱱᱟ ᱯᱟᱣᱟᱨ ᱞᱟᱹᱜᱤᱫ ᱛᱮ ᱟᱞᱮ ᱱᱟᱭ ᱯᱟᱨᱟᱱᱤᱠ ᱵᱟᱵᱟ ᱫᱩᱨᱜᱟᱹ ᱢᱟᱹᱡᱷᱤ, ᱟᱹᱞᱤᱧ ᱠᱚ ᱟᱨ ᱚᱱᱠᱟ ᱜᱮ ᱯᱩᱱ ᱢᱚᱬᱮ ᱦᱚᱲ ᱱᱚᱣᱟ ᱨᱮ ᱟᱞᱮ ᱞᱮ ᱪᱷᱩᱴᱟᱹᱣ᱾ ᱟᱨ ᱱᱚᱣᱟ ᱰᱨᱟᱯᱷᱴ ᱞᱤᱧ ᱟᱹᱜᱩ ᱟᱠᱟᱫ ᱛᱮᱦᱮᱧ, ᱚᱱᱟ ᱰᱨᱟᱯᱷᱴ, ᱚᱱᱟ ᱯᱷᱟᱭᱱᱮᱞ ᱟᱠᱟᱱᱟ᱾ ᱱᱚᱣᱟ ᱰᱨᱟᱯᱷᱴ ᱨᱮ ᱛᱤᱱᱟᱹᱜ ᱚᱫᱷᱤᱠᱟᱨ ᱢᱮᱱᱟᱜᱼᱟ ᱟᱵᱚᱨᱮᱱ ᱢᱟᱹᱡᱷᱤ ᱠᱚᱣᱟᱜ, ᱱᱚᱣᱟ ᱛᱮᱦᱮᱧ ᱦᱟᱹᱵᱤᱡ ᱚᱠᱚᱭ ᱦᱚᱸ ᱵᱟᱠᱚ ᱞᱟᱹᱭ, ᱚᱠᱚᱭ ᱦᱚᱸ ᱵᱟᱠᱚ ᱞᱟᱹᱭᱮᱜᱼᱟ᱾ ᱟᱫᱚ ᱟᱹᱞᱤᱧᱟᱜ ᱢᱮᱱ ᱫᱚ ᱡᱮ ᱱᱚᱣᱟ ᱯᱟᱣᱟᱨ ᱧᱟᱢ ᱯᱚᱨᱮ ᱟᱵᱚᱨᱮᱱ ᱢᱟᱹᱡᱷᱤ ᱠᱚ ᱱᱚᱣᱟ ᱯᱟᱣᱟᱨ ᱟᱹᱛᱩ ᱚᱲᱟᱜ ᱨᱮ ᱵᱟᱠᱚ ᱪᱟᱞᱟᱣ ᱫᱟᱲᱮᱭᱟᱜᱼᱟ᱾ ᱪᱮᱫᱟᱜ? ᱪᱮᱫᱟᱜ ᱥᱮ ᱟᱵᱚᱨᱮᱱ ᱢᱟᱹᱡᱷᱤ ᱫᱚ ᱨᱟᱭᱨᱤᱛ ᱠᱚ ᱪᱟᱞᱟᱣ ᱟᱠᱟᱫ, ᱩᱱᱟᱹᱜ ᱫᱤᱱ ᱠᱷᱚᱱ ᱠᱚ ᱪᱟᱞᱟᱣ ᱟᱹᱜᱩ ᱟᱠᱟᱫ, ᱥᱟᱨᱦᱟᱣ ᱫᱚᱨᱠᱟᱨ᱾ ᱵᱟᱝ ᱠᱚ ᱚᱞ ᱯᱟᱲᱦᱟᱣ ᱟᱠᱟᱱ ᱨᱮᱦᱚᱸ ᱠᱚ ᱪᱟᱞᱟᱣ ᱟᱹᱜᱩ ᱟᱠᱟᱫ᱾ ᱞᱮᱠᱤᱱ ᱱᱤᱛᱚᱜᱟᱜ ᱡᱟᱦᱟᱸ ᱟᱹᱨᱤᱪᱟᱹᱞᱤ ᱵᱮᱵᱚᱥᱛᱷᱟ ᱦᱤᱡᱩᱜ ᱠᱟᱱᱟ, ᱱᱚᱣᱟ ᱨᱮᱫᱚ ᱟᱵᱚ ᱞᱟᱛᱟᱨ ᱨᱮ ᱦᱤᱡᱩᱜᱼᱟ DC, SP, BDO, ᱛᱷᱟᱱᱟ ᱣᱟᱞᱟ, ᱡᱮᱛᱮ ᱢᱟᱹᱡᱷᱤ ᱠᱚ ᱞᱟᱛᱟᱨ ᱠᱚ ᱦᱤᱡᱩᱜᱼᱟ᱾ ᱤᱱᱟᱹᱠᱷᱟᱱ ᱢᱟᱡᱟ ᱦᱤᱡᱩᱜᱼᱟ ᱪᱮ? ᱟᱨᱮ ᱢᱟᱹᱡᱷᱤ ᱡᱟᱦᱟᱸ ᱨᱮ ᱢᱮᱱᱟᱭ ᱛᱟᱵᱚᱱᱟ, ᱚᱱᱟ ᱟᱹᱛᱩ ᱨᱮ ᱛᱷᱟᱱᱟ ᱣᱟᱞᱟ ᱵᱟᱭ ᱵᱚᱞᱚ ᱫᱟᱲᱮᱭᱟᱜᱼᱟ᱾ ᱚᱱᱟ ᱯᱟᱣᱟᱨ ᱠᱚ ᱮᱢᱟ ᱵᱚᱱ ᱞᱟᱹᱜᱤᱫ ᱟᱨ 1 ᱢᱟᱹᱦᱱᱟᱹ ᱜᱟᱱ ᱞᱟᱜᱟᱜᱼᱟ᱾ ᱟᱫᱚ ᱛᱮᱦᱮᱧ ᱦᱟᱹᱵᱤᱡ ᱢᱟ ᱵᱟᱵᱚᱱ ᱠᱚᱭ ᱟᱠᱟᱫ᱾ ᱟᱫᱚ ᱚᱱᱟ ᱯᱟᱣᱟᱨ ᱜᱮ ᱛᱮᱦᱮᱧ ᱪᱟᱨᱪᱟ ᱨᱮᱯᱮ ᱟᱹᱜᱩ ᱟᱠᱟᱫ ᱱᱚᱰᱮ, ᱚᱱᱟ ᱯᱟᱣᱟᱨ ᱚᱫᱷᱤᱠᱟᱨ ᱧᱟᱢᱚᱜ ᱞᱟᱹᱜᱤᱫ, ᱚᱱᱟ ᱫᱚᱠᱚ ᱢᱮᱱᱟ ᱯᱮᱥᱟ ᱮᱠᱴ ᱨᱮᱱᱟᱜ ᱨᱩᱞᱥ, ᱱᱤᱭᱚᱢᱟᱵᱚᱞᱤ᱾ ᱯᱮᱥᱟ ᱮᱠᱴ 1996 ᱨᱮ ᱟᱛᱨᱟ ᱠᱤᱱ ᱞᱟᱹᱭ ᱵᱟᱲᱟ ᱞᱮᱫᱼᱟ ᱢᱟᱹᱡᱷᱤ ᱵᱟᱵᱟ ᱛᱟᱹᱠᱤᱱ᱾ ᱞᱮᱫᱮᱱ ᱠᱤᱥᱠᱩ ᱛᱟᱹᱠᱤᱱ ᱠᱤᱱ ᱞᱟᱹᱭ ᱞᱮᱫᱼᱟ, 1993 ᱠᱷᱚᱱ ᱱᱩᱠᱩ ᱠᱚ ᱪᱷᱩᱴᱟᱹᱣ ᱞᱮᱱᱟ᱾ ᱟᱨ ᱟᱹᱞᱤᱧ ᱢᱚᱴᱟᱢᱩᱴᱤ 98 ᱠᱷᱚᱱ ᱱᱚᱣᱟ ᱠᱟᱹᱢᱤ ᱨᱮᱞᱤᱧ ᱪᱷᱩᱴᱟᱹᱣ ᱟᱠᱟᱱᱟ᱾ ᱯᱩᱨᱟᱹ ᱵᱷᱟᱨᱚᱛ ᱨᱮ ᱱᱚᱣᱟ ᱞᱤᱧ ᱞᱟᱹᱭ ᱟᱠᱚ ᱠᱟᱱᱟ᱾ ᱟᱨ ᱚᱱᱟ ᱞᱤᱧ ᱯᱟᱱᱛᱮ ᱧᱟᱢ ᱠᱮᱜᱼᱟ ᱡᱮ ᱪᱮᱫ ᱞᱮᱠᱟᱨᱮ ᱟᱹᱫᱤᱵᱟᱹᱥᱤ ᱵᱚᱱ ᱦᱟᱨᱟᱜ ᱠᱟᱱᱟ᱾ ᱚᱱᱟ ᱯᱟᱱᱛᱮ ᱧᱟᱢ ᱠᱟᱛᱮ ᱞᱤᱧ ᱞᱟᱹᱭ ᱟᱫ ᱠᱚᱣᱟ ᱡᱮ ᱱᱚᱜᱼᱚ ᱱᱚᱣᱟ, ᱱᱚᱣᱟ, ᱱᱚᱣᱟ ᱠᱚᱵᱚᱱ ᱠᱟᱹᱢᱤ ᱞᱮᱠᱷᱟᱱ ᱜᱟᱱᱚᱜᱼᱟ᱾ ᱛᱟᱭᱱᱚᱢ ᱥᱚᱨᱠᱟᱨ ᱮ ᱵᱚᱛᱚᱨ ᱩᱛᱟᱹᱨ ᱮᱱᱟ᱾ ᱟᱨ ᱛᱮᱦᱮᱧ ᱟᱹᱞᱤᱧ ᱡᱟᱦᱟᱸ ᱞᱤᱧ ᱢᱮᱱ ᱞᱮᱫ ᱛᱟᱦᱮᱱᱚᱜ ᱡᱮ ᱞᱳᱠᱥᱚᱵᱷᱟ ᱱᱟ ᱵᱤᱫᱷᱟᱱᱥᱚᱵᱷᱟ ᱥᱚᱵᱥᱮ ᱩᱸᱪᱤ ᱜᱨᱟᱢ ᱥᱚᱵᱷᱟ, ᱱᱚᱣᱟ ᱫᱚ ᱥᱩᱯᱨᱤᱢ ᱠᱳᱨᱴ ᱨᱮ ᱚᱨᱰᱟᱨ ᱮ ᱮᱢ ᱟᱠᱟᱫ᱾ 2013 ᱨᱮ ᱥᱩᱯᱨᱤᱢ ᱠᱳᱨᱴ ᱚᱨᱰᱟᱨ ᱮ ᱮᱢ ᱟᱠᱟᱫ, ᱞᱳᱠᱥᱚᱵᱷᱟ ᱱᱟ ᱵᱤᱫᱷᱟᱱᱥᱚᱵᱷᱟ ᱥᱚᱵᱥᱮ ᱩᱸᱪᱤ ᱜᱨᱟᱢ ᱥᱚᱵᱷᱟ᱾ ᱢᱟᱱᱮ ᱵᱩᱡᱷᱟᱹᱣ ᱯᱮ, ᱞᱳᱠᱥᱚᱵᱷᱟ ᱢᱟᱱᱮ ᱫᱤᱞᱞᱤ ᱨᱮᱱᱟᱜ, ᱵᱤᱫᱷᱟᱱᱥᱚᱵᱷᱟ ᱢᱟᱱᱮ ᱨᱟᱸᱪᱤ ᱨᱮᱱᱟᱜ᱾ ᱨᱟᱸᱪᱤ ᱨᱮᱫᱚ ᱠᱚ ᱫᱩᱲᱩᱵᱟ MLA ᱠᱚ, ᱟᱨ ᱫᱤᱞᱞᱤ ᱨᱮᱫᱚ ᱠᱚ ᱫᱩᱲᱩᱵᱟ ᱥᱟᱝᱥᱚᱫ, MP ᱠᱚ᱾ ᱩᱱᱠᱩᱣᱟᱜ ᱯᱟᱣᱟᱨ ᱠᱷᱚᱱ ᱦᱚᱸ ᱟᱵᱚᱨᱮᱱ ᱢᱟᱹᱡᱷᱤ ᱠᱚᱣᱟᱜ ᱫᱚ ᱥᱮᱬᱟ ᱜᱮᱭᱟ᱾ ᱚᱱᱟ ᱫᱚ 2013 ᱨᱮ ᱵᱮᱫᱟᱱᱛᱟ ᱡᱟᱡᱽᱢᱮᱱᱴ ᱨᱮ ᱚᱞ ᱟᱠᱟᱱ, ᱞᱳᱠᱥᱚᱵᱷᱟ ᱱᱟ ᱵᱤᱫᱷᱟᱱᱥᱚᱵᱷᱟ ᱥᱚᱵᱥᱮ ᱩᱸᱪᱤ ᱜᱨᱟᱢ ᱥᱚᱵᱷᱟ᱾ ᱛᱚ ᱱᱚᱣᱟ ᱠᱟᱛᱷᱟ ᱟᱵᱚᱨᱮᱱ ᱢᱟᱹᱡᱷᱤ ᱠᱚ ᱵᱟᱠᱚ ᱞᱟᱹᱭ ᱟᱠᱚᱣᱟ, ᱤᱱᱟᱹᱠᱷᱟᱱ ᱢᱟᱹᱡᱷᱤ ᱦᱚᱸ ᱵᱟᱭ ᱴᱷᱤᱠᱟᱹ ᱡᱚᱝ ᱠᱟᱱᱟ, ᱦᱟᱹᱛᱤ ᱞᱮᱠᱟ᱾ ᱦᱟᱹᱛᱤ ᱠᱟᱱᱟᱭ, ᱵᱟᱭ ᱴᱷᱤᱠᱟᱹ ᱡᱚᱝ ᱠᱟᱱᱟ, ᱵᱟᱠᱚ ᱞᱟᱹᱭᱟᱭ ᱠᱟᱱ ᱫᱚ ᱟᱢ ᱫᱚᱢ ᱦᱟᱹᱛᱤ ᱠᱟᱱᱟ, ᱟᱹᱰᱤ ᱜᱟᱱ ᱫᱟᱲᱮ ᱛᱟᱢ ᱢᱮᱱᱟᱜᱼᱟ, ᱫᱟᱨᱮ ᱦᱚᱸ ᱫᱟᱨᱮᱢ ᱨᱟᱹᱯᱩᱫ ᱫᱟᱲᱮᱭᱟᱜᱼᱟ᱾ ᱟᱫᱚ ᱚᱱᱟ ᱡᱤᱱᱤᱥ 1996 ᱨᱮ ᱵᱮᱱᱟᱣ ᱞᱮᱱᱟ᱾ ᱛᱮᱦᱮᱧ ᱟᱵᱚ ᱛᱟᱞᱟᱨᱮ ᱵᱚᱸᱜᱟ ᱛᱟᱞᱟ ᱟᱠᱟᱱᱟᱭ ᱦᱚᱨᱮ ᱯᱟᱨᱜᱟᱱᱟ, ᱩᱱᱠᱩ ᱠᱚ ᱱᱚᱣᱟ ᱚᱛ ᱛᱮᱠᱚ ᱛᱟᱲᱟᱢ ᱞᱮᱫ ᱫᱤᱞᱞᱤ ᱦᱟᱹᱨᱤᱡ ᱱᱚᱣᱟ ᱠᱟᱹᱱᱩᱱ ᱵᱮᱱᱟᱣ ᱞᱟᱹᱜᱤᱫ᱾ ᱠᱟᱹᱱᱩᱱ 1996 ᱨᱮ ᱵᱮᱱᱟᱣ ᱮᱱᱟ, ᱞᱮᱠᱤᱱ ᱟᱵᱚ ᱡᱷᱟᱲᱠᱷᱚᱸᱰ ᱨᱮ ᱛᱮᱦᱮᱧ 25 ᱥᱟᱞ ᱦᱩᱭᱩᱜ ᱠᱟᱱᱟ, ᱛᱮᱦᱮᱧ ᱟᱹᱰᱤᱜᱟᱱ ᱫᱤᱠᱩ ᱥᱚᱨᱠᱟᱨ ᱠᱚᱠᱚ ᱦᱮᱡ ᱮᱱᱟ ᱟᱨ ᱱᱚᱣᱟ ᱠᱟᱹᱱᱩᱱ ᱵᱟᱠᱚ ᱮᱢᱟ᱾ ᱡᱟᱦᱟᱸ ᱠᱟᱨᱚᱱ ᱛᱮ ᱛᱮᱦᱮᱧ ᱟᱵᱚ ᱟᱹᱛᱩ ᱨᱮ ᱟᱵᱚ ᱢᱟᱹᱡᱷᱤ ᱠᱚ ᱨᱮᱸᱜᱮᱡ ᱤᱫᱤᱜ ᱠᱟᱱᱟ ᱵᱚᱱ᱾ ᱢᱟᱹᱞᱤᱠ ᱫᱚ ᱧᱩᱛᱩᱢ ᱨᱮᱱᱟᱜ, ᱚᱲᱟᱜ ᱫᱚ ᱱᱤᱡᱮᱨᱟᱜ, ᱪᱟᱹᱵᱤ ᱫᱚ ᱮᱴᱟᱜ ᱦᱚᱲ ᱴᱷᱮᱱ, ᱠᱷᱟᱹᱛᱤᱭᱟᱱ ᱫᱚ ᱟᱢ ᱴᱷᱮᱱ, ᱪᱟᱥᱮᱫ ᱟᱭ ᱮᱴᱟᱜ ᱦᱚᱲ᱾ ᱱᱚᱝᱠᱟᱜ ᱠᱟᱱᱟ ᱵᱚᱱ᱾ ᱟᱫᱚ ᱟᱹᱞᱤᱧ ᱞᱤᱧ ᱢᱮᱱᱟ ᱡᱮ ᱛᱮᱦᱮᱧ ᱠᱷᱟᱹᱛᱤᱭᱟᱱ ᱵᱚᱱ ᱧᱟᱢᱟ, ᱮᱱᱠᱷᱟᱱ ᱪᱟᱥ ᱵᱟᱹᱫᱽ ᱨᱮᱦᱚᱸ ᱟᱵᱚ ᱵᱚᱱ ᱪᱟᱥᱟ, ᱛᱚᱵᱮ ᱛᱚ ᱢᱟᱹᱞᱤᱠᱚᱜᱼᱟ᱾ ᱟᱫᱚ ᱢᱟᱹᱞᱤᱠ ᱫᱚᱠᱚ ᱢᱮᱛᱟ ᱵᱚᱱ ᱠᱟᱱᱟ ᱡᱮ ᱟᱹᱫᱤᱵᱟᱹᱥᱤ ᱞᱳᱜ ᱢᱟᱹᱞᱤᱠ ᱦᱟᱭ, ᱮᱱ ᱨᱮᱦᱚᱸ ᱟᱵᱚ ᱢᱟᱹᱞᱤᱠ ᱞᱮᱠᱟ ᱵᱟᱵᱚᱱ ᱵᱩᱡᱷᱟᱹᱣ᱾ ᱛᱚ ᱢᱟᱹᱞᱤᱠ ᱛᱤᱥᱮ ᱢᱟᱹᱞᱤᱠᱚᱜᱼᱟ? ᱡᱟᱦᱟᱸ ᱦᱤᱞᱳᱜ BDO ᱠᱚ, CO ᱠᱚ, ᱛᱷᱟᱱᱟ ᱵᱟᱞᱟ ᱠᱚ ᱟᱫᱮᱥ ᱟᱭᱟ, ᱦᱚᱦᱚ ᱟᱭᱟ, ᱡᱟᱦᱟᱸ ᱛᱮ ᱨᱩᱞ ᱨᱮ ᱫᱟᱹᱲ ᱦᱤᱡᱩᱜᱼᱟ, ᱮᱱᱠᱷᱟᱱ ᱢᱟᱹᱞᱤᱠ ᱞᱮᱠᱟ ᱵᱩᱡᱷᱟᱹᱜᱼᱟ᱾ ᱛᱮᱦᱮᱧ ᱫᱚᱠᱚ ᱞᱟᱜᱟᱭᱮᱫ ᱵᱚᱱᱟ, ᱤᱱᱟᱹᱠᱷᱟᱱ ᱪᱮᱫ ᱞᱮᱠᱟ ᱢᱟᱹᱞᱤᱠ ᱦᱚᱲ ᱠᱚ ᱞᱟᱜᱟ ᱠᱚᱣᱟ? ᱵᱟᱝ᱾ ᱟᱫᱚ ᱛᱮᱦᱮᱧ ᱚᱱᱟ ᱠᱷᱚᱱ ᱵᱟᱧᱪᱟᱜ ᱞᱟᱹᱜᱤᱫ ᱫᱚ ᱟᱵᱚ ᱟᱹᱭᱤᱱ ᱪᱮᱫᱚᱜ ᱦᱩᱭᱩᱜᱼᱟ᱾ ᱟᱹᱭᱤᱱ ᱵᱚᱱ ᱪᱮᱫ ᱞᱮᱠᱷᱟᱱ ᱛᱮᱦᱮᱧ ᱡᱟᱦᱟᱸ ᱛᱤᱱᱟᱹᱜ ᱜᱮ ᱚᱛ ᱦᱟᱥᱟ, ᱵᱤᱨ ᱵᱩᱨᱩ, ᱫᱟᱜ ᱫᱟᱨᱮ, ᱦᱚᱠ ᱟᱹᱭᱫᱟᱹᱨᱤ, ᱪᱟᱦᱮ ᱫᱷᱚᱨᱚᱢ ᱨᱮᱱᱟᱜ ᱥᱮᱨᱣᱟ ᱭᱟ ᱯᱟᱹᱨᱥᱤ ᱞᱟᱠᱪᱟᱨ, ᱡᱮᱛᱮᱭᱟᱜ ᱵᱚᱱ ᱵᱟᱧᱪᱟᱣ ᱫᱟᱲᱮᱭᱟᱜᱼᱟ᱾ ᱟᱵᱚ ᱚᱞ ᱯᱟᱲᱦᱟᱣ ᱠᱟᱛᱮ ᱨᱮᱦᱚᱸ ᱪᱮᱠᱟ ᱵᱚᱱ ᱦᱟᱛᱟᱣᱟ, ᱱᱚᱣᱟ ᱡᱤᱱᱤᱥ ᱵᱟᱝ ᱵᱚᱱ ᱵᱟᱪᱷᱟᱣ ᱧᱟᱢ ᱟᱠᱟᱫ᱾ ᱛᱮᱦᱮᱧ ᱚᱱᱟ ᱞᱤᱧ ᱞᱟᱹᱭ ᱟᱯᱮᱭᱟ᱾ ᱛᱮᱦᱮᱧ ᱚᱱᱟ ᱫᱟᱣ ᱠᱚ ᱮᱢ ᱟᱠᱟᱣᱟᱫ ᱞᱤᱧᱟ, ᱢᱮᱱᱟ ᱠᱚ ᱞᱟᱹᱭ ᱵᱤᱱ ᱱᱚᱣᱟ᱾ ᱛᱮᱦᱮᱧ ᱟᱵᱚ ᱡᱷᱟᱲᱠᱷᱚᱸᱰ ᱯᱚᱱᱚᱛ ᱨᱮ ᱪᱤᱠᱤ ᱵᱟᱠᱚ ᱞᱟᱹᱜᱩ ᱦᱚᱪᱚᱣᱟᱜ ᱠᱟᱱᱟ᱾ ᱤᱱᱟᱹᱠᱷᱟᱱ ᱵᱟᱲᱟᱭᱟᱯᱮ ᱚᱠᱚᱭ ᱠᱚ ᱵᱟᱠᱚ ᱞᱟᱹᱜᱩ ᱦᱚᱪᱚᱣᱟᱜ ᱠᱟᱱᱟ? ᱵᱟᱲᱟᱭᱟᱯᱮ? ᱵᱟᱲᱟᱭᱟᱯᱮ ᱪᱮ ᱵᱟᱝ? ᱵᱟᱯᱮ ᱵᱟᱲᱟᱭᱟ᱾ ᱦᱟᱱᱟ ᱥᱤᱨ ᱫᱤᱥᱚᱢ ᱨᱮᱱ ᱩᱱᱠᱩ ᱫᱚᱠᱚ ᱢᱮᱛᱟ ᱠᱚᱣᱟ, ᱚᱱᱛᱮᱱ ᱠᱚ ᱠᱤᱪᱷᱩ ᱜᱟᱱ ᱠᱟᱴ ᱜᱚᱜ ᱣᱟᱞᱟ ᱠᱚ ᱢᱮᱱᱟᱜ ᱠᱚᱣᱟ, ᱥᱟᱱᱛᱟᱲ, ᱠᱟᱴ ᱜᱚᱜ ᱥᱟᱱᱛᱟᱲ᱾ ᱴᱷᱤᱠᱟᱹᱭᱟᱯᱮ ᱠᱟᱴ ᱜᱚᱜ ᱥᱟᱱᱛᱟᱲ ᱪᱤᱞᱤ ᱠᱚ ᱢᱮᱛᱟ ᱠᱚᱣᱟ? ᱵᱟᱯᱮ ᱵᱟᱲᱟᱭᱟ? ᱟᱬᱜᱚᱢ ᱜᱚᱜ ᱠᱚ᱾ ᱵᱟᱠᱚ ᱴᱷᱤᱠᱟᱹᱭᱟ ᱟᱬᱜᱚᱢ ᱜᱚᱜ᱾ ᱟᱬᱜᱚᱢ ᱜᱚᱜ ᱚᱱᱛᱮ ᱨᱮ ᱛᱟᱠᱚ ᱚᱯᱷᱤᱥ ᱢᱮᱱᱟᱜᱼᱟ, ᱚᱱᱛᱮ ᱨᱮ ᱫᱩᱲᱩᱵ ᱟᱠᱚ, ᱚᱱᱟ ᱯᱮᱴᱨᱳᱞ ᱯᱟᱢᱯ ᱥᱩᱨ ᱥᱮᱫ ᱨᱮ ᱢᱮᱱᱟᱜ ᱫᱚ᱾ ᱧᱮᱞ ᱠᱮᱜᱼᱟ ᱯᱮ? ᱟᱬᱜᱚᱢ ᱜᱚᱜ ᱚᱯᱷᱤᱥ ᱛᱟᱠᱚ ᱢᱮᱱᱟᱜᱼᱟ᱾ ᱦᱮᱸ, ᱠᱷᱨᱤᱥᱴᱟᱱ ᱠᱚ ᱵᱟᱯᱮ ᱵᱩᱡᱷᱟᱹᱣᱮᱫᱼᱟ᱾ ᱠᱷᱨᱤᱥᱴᱟᱱ ᱠᱚ, ᱡᱟᱦᱟᱸᱭ ᱠᱚ ᱥᱟᱱᱛᱟᱲ ᱠᱷᱨᱤᱥᱴᱟᱱ ᱟᱠᱟᱱᱟ ᱠᱚ, ᱚᱱᱛᱮ ᱨᱮᱦᱚᱸ ᱛᱟᱠᱚ ᱢᱮᱱᱟᱜᱼᱟ᱾ ᱦᱮᱸ, ᱟᱫᱚ ᱩᱱᱠᱩ ᱥᱟᱱᱛᱟᱲ ᱠᱚᱠᱚ ᱢᱮᱱᱮᱫᱼᱟ, ᱚᱞ ᱪᱤᱠᱤ ᱫᱚ ᱵᱟᱞᱮ ᱞᱟᱹᱜᱩ ᱦᱚᱪᱚᱣᱟᱜᱼᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ, ᱮ ᱵᱷᱟᱭ, ᱟᱡ ᱵᱟᱢ ᱠᱩᱥᱤᱭᱟᱜ ᱠᱟᱱᱟ, ᱟᱢ ᱡᱩᱫᱤ ᱟᱢ ᱟᱭᱳ ᱵᱟᱢ ᱠᱩᱥᱤᱭᱟᱭ ᱠᱟᱱᱟ, ᱤᱱᱟᱹᱠᱷᱟᱱ ᱟᱞᱚ ᱟᱢ ᱟᱭᱳ ᱥᱮ, ᱟᱨ ᱫᱤᱥᱚᱢ ᱦᱚᱲ ᱟᱭᱳᱢ ᱮᱜᱮᱨ ᱠᱚᱣᱟ, ᱫᱤᱥᱚᱢ ᱨᱮᱱ ᱟᱭᱳᱢ ᱮᱜᱮᱨ ᱠᱚᱣᱟ, ᱱᱚᱣᱟ ᱩᱪᱤᱛ ᱵᱟᱝ ᱠᱟᱱᱟ᱾ ᱟᱫᱚ ᱟᱹᱞᱤᱧᱟᱜ ᱢᱮᱱ ᱫᱚ, ᱢᱮᱱ ᱟᱠᱚ ᱱᱤᱡᱮᱨ ᱟᱭᱳ ᱫᱚ ᱦᱮᱸᱫᱮ ᱜᱮ ᱨᱮᱦᱚᱸ, ᱠᱷᱟᱸᱫᱤ ᱜᱮ ᱨᱮᱦᱚᱸ, ᱪᱤᱯᱤ ᱜᱮ ᱨᱮᱦᱚᱸ, ᱱᱤᱡᱮᱨ ᱟᱭᱳ ᱫᱚ ᱟᱭᱳ ᱠᱟᱱᱟ᱾ ᱦᱮᱸ? ᱟᱫᱚ ᱱᱩᱠᱩ ᱤᱱᱟᱹᱛᱮ ᱟᱬᱜᱚᱢ ᱠᱚ ᱜᱚᱜ ᱠᱮᱫ ᱠᱷᱟᱱ ᱠᱚ ᱢᱮᱱᱮᱫᱼᱟ, ᱵᱟᱝᱟ, ᱪᱤᱠᱤ ᱵᱟᱭ ᱴᱷᱤᱠᱟ, ᱪᱤᱠᱤ ᱵᱟᱭ ᱴᱷᱤᱠᱟ᱾ ᱟᱫᱚ ᱚᱱᱟ ᱠᱷᱟᱹᱛᱤᱨ ᱵᱩᱜᱲᱤ ᱥᱟᱱᱛᱟᱲ ᱠᱚ ᱢᱮᱛᱟ ᱵᱚᱱ ᱠᱟᱱᱟ᱾ ᱵᱩᱜᱲᱤ ᱪᱮᱫ ᱱᱟ, ᱵᱩᱜᱲᱤ ᱢᱟᱱᱮ ᱪᱮᱫ ᱱᱟ, ᱚᱱᱟ ᱫᱚ ᱟᱠᱚ ᱠᱚ ᱵᱟᱲᱟᱭᱟ᱾ ᱟᱫᱚ ᱟᱹᱞᱤᱧᱟᱜ ᱢᱮᱱ ᱫᱚ ᱡᱮ ᱨᱟᱭ ᱨᱮ ᱫᱤᱥᱚᱢ ᱛᱮᱦᱮᱧ, ᱫᱤᱥᱚᱢ ᱨᱮ ᱛᱮᱦᱮᱧ ᱵᱚᱱ ᱵᱟᱧᱪᱟᱣ ᱫᱚᱦᱚ ᱟᱠᱟᱫ, ᱟᱵᱚ ᱱᱚᱛᱮᱱ ᱠᱚᱜᱮ ᱫᱷᱟᱲ ᱫᱤᱥᱚᱢ ᱨᱮ, ᱪᱟᱦᱮ ᱩᱲᱤᱥᱥᱟ ᱨᱮᱱ ᱠᱤᱪᱷᱩ ᱜᱟᱱ ᱱᱩᱠᱩ, ᱞᱮᱠᱤᱱ ᱵᱤᱥᱮᱥ ᱠᱟᱛᱮ ᱫᱚ ᱫᱷᱟᱲ ᱨᱮᱱᱟᱜ ᱟᱵᱚ ᱵᱮᱵᱚᱥᱛᱷᱟ ᱵᱚᱱ ᱵᱟᱧᱪᱟᱣ ᱫᱚᱦᱚ ᱟᱠᱟᱫᱟ᱾ ᱟᱫᱚ ᱟᱹᱞᱤᱧᱟᱜ ᱢᱮᱱ, ᱡᱮ ᱛᱮᱦᱮᱧ ᱟᱵᱚ ᱟᱹᱰᱤᱜᱟᱱ ᱚᱥᱩᱵᱤᱫᱷᱟ ᱢᱮᱱᱟᱜᱼᱟ᱾ ᱞᱮᱰᱮᱢ ᱜᱚᱢᱠᱮ ᱛᱟᱹᱠᱤᱱ ᱠᱤᱱ ᱢᱮᱱ ᱠᱮᱜᱼᱟ, ᱢᱟᱨᱟᱝ ᱵᱩᱨᱩ ᱪᱟᱵᱟᱜ ᱠᱟᱱᱟ, ᱞᱩᱜᱩ ᱵᱩᱨᱩ ᱪᱟᱵᱟᱜ ᱠᱟᱱᱟ, ᱠᱟᱹᱯᱤ ᱵᱩᱨᱩ, ᱰᱟᱸᱰᱵᱳᱥ, ᱚᱱᱟ ᱦᱚᱸ ᱪᱟᱵᱟᱜ ᱠᱟᱱᱟ᱾ ᱚᱸᱰᱮ 32ᱴᱤ ᱟᱹᱛᱩ, ᱢᱟᱱᱮ ᱰᱟᱸᱰᱵᱳᱥ ᱠᱷᱚᱱ ᱮᱦᱚᱵ ᱠᱟᱛᱮ ᱜᱩᱨᱢᱟᱹᱭ ᱥᱮᱱᱤ ᱦᱟᱹᱨᱤᱡ ᱟᱹᱛᱩ ᱪᱟᱵᱟᱜ ᱠᱟᱱᱟ᱾ ᱢᱟᱱᱮ ᱟᱹᱫᱤᱵᱟᱹᱥᱤ ᱡᱟᱦᱟᱸ ᱨᱮ ᱢᱮᱱᱟᱜ ᱠᱚᱣᱟ, ᱚᱸᱰᱮ ᱯᱷᱮᱠᱴᱨᱤ ᱵᱮᱱᱟᱣᱟ, ᱠᱷᱟᱫᱟᱱᱮ ᱵᱮᱱᱟᱣᱟ, ᱰᱮᱢᱮ ᱵᱮᱱᱟᱣᱟ, ᱟᱹᱫᱤᱵᱟᱹᱥᱤ ᱞᱟᱜᱟ ᱠᱚᱣᱟ᱾ ᱢᱮᱱ ᱟᱠᱚ, ᱦᱟᱹᱠᱩ ᱡᱩᱫᱤ ᱜᱚᱡ ᱥᱟᱱᱟᱭᱮᱫ ᱢᱮᱭᱟ, ᱫᱟᱜ ᱠᱷᱚᱱ ᱪᱷᱟᱰᱟᱭ ᱢᱮ᱾ ᱤᱱᱟᱹᱠᱷᱟᱱ ᱫᱟᱞ ᱫᱚ ᱵᱟᱭ ᱦᱩᱭᱩᱜᱼᱟ, ᱩᱱᱤ ᱫᱚ ᱜᱩᱡᱩᱜᱼᱟ᱾ ᱚᱱᱠᱟᱜᱮ ᱟᱹᱫᱤᱵᱟᱹᱥᱤ ᱡᱩᱫᱤ ᱪᱟᱵᱟ ᱥᱟᱱᱟᱭᱮᱫ ᱢᱮᱭᱟ, ᱮᱱᱠᱷᱟᱱ ᱱᱩᱠᱩ ᱫᱚ ᱵᱤᱥ ᱫᱚ ᱟᱞᱚᱢ ᱮᱢᱟ ᱠᱚᱣᱟ᱾ ᱱᱤᱛᱚᱜ ᱟᱵᱚ ᱢᱤᱫᱴᱤᱡ ᱠᱚ ᱮᱢᱟ ᱵᱚᱱ ᱠᱟᱱᱟ, ᱱᱟᱜ ᱤᱧ ᱞᱟᱹᱭᱟ᱾ ᱟᱹᱫᱤᱵᱟᱹᱥᱤ ᱛᱤᱱᱟᱹᱜ ᱮᱢ ᱴᱷᱩ ᱠᱚᱣᱟ, ᱤᱱᱟᱹᱠᱷᱟᱱ ᱩᱱᱠᱩ ᱫᱚ ᱚᱛ ᱦᱟᱥᱟ ᱠᱷᱚᱱ ᱪᱷᱟᱰᱟ ᱠᱚ, ᱮᱱᱠᱷᱟᱱ ᱵᱮᱵᱚᱥᱛᱷᱟ ᱛᱟᱭ ᱪᱟᱵᱟᱜᱼᱟ᱾ ᱟᱡᱟᱜ ᱵᱮᱵᱚᱥᱛᱷᱟ ᱛᱟᱭ ᱪᱟᱵᱟᱭᱮᱱ ᱠᱷᱟᱱ, ᱞᱟᱭᱼᱞᱟᱠᱪᱟᱨ ᱪᱟᱵᱟᱜᱼᱟ, ᱮᱱᱮᱡ ᱥᱮᱨᱮᱧ ᱪᱟᱵᱟᱜᱼᱟ, ᱟᱹᱛᱩ ᱚᱲᱟᱜ ᱪᱟᱵᱟᱜᱼᱟ, ᱟᱨ ᱩᱱᱤ ᱦᱚᱲ ᱫᱚ ᱪᱟᱵᱟᱜᱼᱟᱭ᱾ ᱪᱤᱞᱤ ᱵᱮᱱᱟᱜᱼᱟᱭ? ᱵᱟᱧᱡᱟᱨᱟ᱾ ᱜᱩᱞᱜᱩᱞᱤᱭᱟᱹ᱾ ᱜᱩᱞᱜᱩᱞᱤᱭᱟᱹ ᱯᱮ ᱧᱮᱞ ᱟᱠᱟᱫ ᱠᱚᱣᱟ ᱫᱤᱥᱚᱢ ᱨᱮ? ᱜᱩᱞᱜᱩᱞᱤᱭᱟᱹ ᱟᱨ ᱵᱟᱧᱡᱟᱨᱟ ᱵᱚᱱ ᱵᱮᱱᱟᱜᱼᱟ᱾ ᱟᱨ ᱟᱵᱚ ᱛᱮᱦᱮᱧ ᱜᱩᱞᱜᱩᱞᱤᱭᱟᱹ ᱟᱨ ᱵᱟᱧᱡᱟᱨᱟ ᱠᱚ ᱵᱮᱱᱟᱣᱮᱫ ᱵᱚᱱᱟ ᱚᱠᱚᱭ? ᱟᱹᱞᱤᱧ ᱞᱤᱧ ᱠᱩᱠᱞᱤ ᱞᱤᱧ ᱫᱚᱦᱚᱭᱟ, ᱚᱠᱚᱭ ᱵᱮᱱᱟᱣᱮᱫ ᱵᱚᱱᱟ? ᱛᱟᱭᱱᱚᱢ ᱛᱮᱯᱮ ᱠᱩᱞᱤ ᱞᱤᱧᱟ ᱱᱟᱜ, ᱦᱮᱸ? ᱢᱤᱫ ᱫᱷᱟᱣ ᱨᱮ ᱵᱟᱹᱞᱤᱧ ᱞᱟᱹᱭᱟ᱾ ᱤᱱᱟᱹᱠᱷᱟᱱ ᱱᱚᱣᱟ ᱵᱚᱱ ᱵᱤᱪᱟᱹᱨᱟ, ᱜᱩᱞᱜᱩᱞᱤᱭᱟᱹ ᱵᱚᱱ ᱵᱮᱱᱟᱜ ᱞᱟᱹᱜᱤᱫ, ᱵᱟᱧᱡᱟᱨᱟ ᱵᱚᱱ ᱵᱮᱱᱟᱜ ᱞᱟᱹᱜᱤᱫ᱾ ᱟᱹᱞᱤᱧ ᱞᱤᱧ ᱢᱮᱱᱮᱫᱼᱟ, ᱡᱩᱫᱤ ᱜᱩᱞᱜᱩᱞᱤᱭᱟᱹ ᱟᱨ ᱵᱟᱧᱡᱟᱨᱟ ᱵᱮᱱᱟᱜ ᱥᱟᱱᱟᱭᱮᱫ ᱯᱮᱭᱟ, ᱮᱱᱠᱷᱟᱱ ᱫᱚ ᱱᱟᱜ ᱟᱯᱮ ᱯᱮ ᱛᱷᱤᱨ ᱠᱚᱜ ᱜᱮᱭᱟ᱾ ᱟᱨ ᱜᱩᱞᱜᱩᱞᱤᱭᱟᱹ ᱟᱨ ᱵᱟᱧᱡᱟᱨᱟ ᱡᱩᱫᱤ ᱵᱟᱭ ᱵᱮᱱᱟᱜ ᱥᱟᱱᱟᱭᱮᱫ ᱯᱮ, ᱮᱱᱠᱷᱟᱱ ᱯᱮ ᱠᱩᱞᱤ ᱞᱤᱧᱟ ᱱᱟᱜ, ᱚᱠᱚᱭ ᱠᱚ ᱱᱚᱣᱟ ᱠᱚ ᱱᱚᱝᱠᱟᱭᱮᱫ ᱠᱚ᱾ ᱦᱮᱸ ᱪᱮ? ᱟᱫᱚ ᱵᱩᱡᱷᱟᱹᱣ ᱢᱟ ᱠᱟᱛᱷᱟ ᱠᱚ᱾ ᱟᱫᱚ ᱛᱮᱦᱮᱧ ᱵᱤᱨ ᱵᱩᱨᱩ ᱪᱟᱵᱟᱜ ᱠᱟᱱᱟ, ᱞᱩᱜᱩ ᱵᱩᱨᱩ, ᱢᱟᱨᱟᱝ ᱵᱩᱨᱩ ᱪᱟᱵᱟᱜ ᱥᱛᱷᱤᱛᱤ ᱨᱮ ᱢᱮᱱᱟᱜᱼᱟ᱾ ᱛᱟᱞᱟᱨᱮ 12 ᱛᱟᱹᱨᱤᱠᱷ ᱨᱮ ᱨᱟᱸᱜᱟᱣ ᱨᱮᱞᱤ ᱠᱮᱜᱼᱟ ᱞᱮ᱾ ᱞᱮᱠᱤᱱ ᱟᱹᱰᱤ ᱫᱩᱠ ᱨᱮᱱᱟᱜ ᱠᱟᱛᱷᱟ ᱠᱟᱱᱟ, ᱟᱵᱚ 28ᱴᱤ ᱟᱵᱚᱨᱮᱱ ᱵᱤᱫᱷᱟᱭᱚᱠ ᱚᱠᱚᱭ ᱦᱚᱸ ᱢᱤᱫ ᱠᱟᱛᱷᱟ ᱵᱟᱠᱚ ᱨᱚᱲᱟ᱾ ᱪᱮᱫ ᱵᱚᱱ ᱢᱮᱱᱟ ᱢᱟᱥᱮ? ᱟᱨᱮ, ᱨᱚᱨᱚᱲ ᱞᱟᱹᱜᱤᱫ ᱞᱮ ᱵᱷᱮᱡᱟ ᱟᱠᱟᱫ ᱢᱮᱭᱟ, ᱠᱟᱹᱢᱤ ᱞᱟᱹᱜᱤᱫ ᱫᱚ ᱵᱟᱝ᱾ ᱪᱮᱫᱟᱜ ᱵᱟᱝᱠᱚ ᱠᱟᱹᱢᱤᱭᱟ? ᱪᱮᱫᱟᱜ? ᱟᱹᱰᱤ ᱢᱟᱨᱟᱝ ᱥᱟᱣᱟᱞ ᱟᱯᱮ ᱥᱮᱫ ᱨᱮᱧ ᱟᱲᱟᱜ ᱠᱟᱜ ᱠᱟᱱᱟ, ᱪᱮᱫᱟᱜ ᱵᱟᱠᱚ ᱠᱟᱹᱢᱤ ᱠᱟᱱᱟ? ᱠᱩᱞᱤᱭᱤᱧᱟ ᱯᱮ ᱱᱟᱜ, ᱦᱮᱸ? ᱢᱟᱨᱟᱝ ᱵᱩᱨᱩ ᱵᱟᱧᱪᱟᱣ ᱪᱮᱫᱟᱜ ᱵᱟᱠᱚ ᱞᱟᱦᱟᱜ ᱠᱟᱱᱟ? ᱠᱟᱹᱯᱤ ᱵᱩᱨᱩ ᱚᱠᱚᱭ ᱠᱚᱠᱚ ᱟᱹᱠᱷᱨᱤᱧᱮᱜᱼᱟ? ᱟᱹᱞᱤᱧ ᱞᱤᱧ ᱞᱟᱹᱭ ᱩᱛᱟᱹᱨ ᱠᱟᱜ, ᱯᱚᱱᱰᱤᱛ ᱚᱲᱟᱜ ᱨᱮᱱ ᱜᱮᱠᱚ ᱟᱹᱠᱷᱨᱤᱧᱮᱜᱼᱟ᱾ ᱯᱚᱱᱰᱤᱛ ᱚᱲᱟᱜ ᱨᱮᱱ ᱜᱮᱠᱚ ᱢᱮᱥᱟ ᱟᱠᱟᱱᱟ᱾ ᱟᱹᱞᱤᱧ ᱫᱚ ᱵᱟᱨ ᱫᱷᱟᱣ ᱠᱚ ᱦᱚᱦᱚᱣᱟᱫ ᱞᱤᱧ ᱛᱟᱦᱮᱱᱟ ᱰᱟᱸᱰᱵᱳᱥ ᱟᱹᱛᱩ᱾ 14 ᱛᱟᱹᱨᱤᱠᱷ ᱟᱹᱞᱤᱧ ᱴᱷᱮᱱ ᱠᱚ ᱦᱮᱡ ᱞᱮᱱᱟ ᱰᱟᱸᱰᱵᱳᱥ ᱨᱮ, ᱟᱱᱟᱱᱫᱯᱩᱨ ᱨᱮ ᱟᱨ ᱚᱱᱟ ᱤᱪᱷᱟᱯᱩᱨ ᱨᱮ, ᱤᱪᱷᱟᱜᱷᱩᱴᱩ ᱨᱮ᱾ ᱟᱫᱚ ᱛᱮᱦᱮᱧ ᱟᱹᱞᱤᱧ ᱫᱚᱞᱤᱧ ᱢᱮᱱᱟ ᱡᱮ ᱥᱚᱨᱠᱟᱨ ᱟᱨ ᱫᱤᱠᱩ ᱫᱚ ᱟᱵᱚ ᱫᱚ ᱵᱟᱠᱚ ᱞᱟᱜᱟᱭᱮᱫ ᱵᱚᱱᱟ, ᱟᱵᱚᱨᱮᱱ ᱦᱚᱲ ᱜᱮᱠᱚ ᱟᱹᱠᱷᱨᱤᱧᱮᱫ ᱵᱚᱱᱟ᱾ ᱠᱟᱹᱡ ᱠᱟᱹᱡ ᱫᱷᱟᱨᱟ ᱞᱤᱧ ᱞᱟᱹᱭ ᱛᱟᱨᱟᱭᱮᱜᱼᱟ, ᱯᱩᱨᱟᱹ ᱫᱚ ᱵᱟᱹᱞᱤᱧ ᱞᱟᱹᱭᱮᱜᱼᱟ, ᱦᱮᱸ ᱪᱮ? ᱟᱫᱚ ᱡᱟᱦᱟᱸ ᱛᱤᱱᱟᱹᱜ ᱜᱮ ᱡᱤᱱᱤᱥ ᱢᱮᱱᱟᱜᱼᱟ, ᱫᱷᱚᱨᱚᱢ, ᱥᱮᱨᱣᱟ, ᱪᱤᱠᱤ, ᱯᱟᱹᱨᱥᱤ, ᱞᱟᱠᱪᱟᱨ, ᱱᱚᱣᱟ ᱠᱚ ᱪᱮᱠᱟ ᱵᱚᱱ ᱵᱟᱧᱪᱟᱣᱟ, ᱚᱱᱟ ᱨᱮᱱᱟᱜ ᱦᱚᱨ ᱰᱟᱦᱟᱨ ᱞᱤᱧ ᱞᱟᱹᱭᱟ᱾